ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ 456.6 ᱢᱤᱴᱟᱨ ᱨᱮ᱾ ᱥᱤᱸᱜᱟᱹᱲ ᱟᱠᱷᱲᱟ ᱮᱛᱚᱦᱚᱵ ᱨᱮ ᱟᱸᱡᱚᱢ ᱛᱟᱵᱚᱱ ᱯᱮ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱨᱚᱵᱤᱞᱳᱪᱚᱱ ᱢᱩᱨᱢᱩ᱾ ᱫᱤᱱ ᱫᱚ ᱪᱟᱞᱟᱜ, ᱫᱤᱱ ᱫᱚ ᱦᱤᱡᱩᱜ, ᱢᱟᱹᱱᱢᱤ ᱵᱚᱱ ᱜᱩᱡᱩᱜ, ᱥᱤᱨᱡᱚᱱᱤᱭᱟᱹ ᱥᱤᱨᱡᱚᱱ ᱛᱟᱦᱮᱱ ᱦᱟᱭ ᱨᱮ ᱡᱩᱜᱽ ᱡᱩᱜᱽ᱾ ᱥᱤᱨᱡᱚᱱᱤᱭᱟᱹ ᱥᱤᱨᱡᱚᱱ ᱛᱟᱦᱮᱱ ᱦᱟᱭ ᱨᱮ ᱡᱩᱜᱽ ᱡᱩᱜᱽ᱾ ᱦᱟᱭ ᱨᱮ ᱫᱟᱨᱮ ᱜᱩᱡᱩᱜ ᱤᱛᱟᱹ ᱛᱟᱦᱮᱱ ᱟᱨᱦᱚᱸ ᱡᱟᱱᱟᱢ ᱥᱟᱜᱮᱱᱚᱜ, ᱱᱚᱣᱟ ᱫᱷᱟᱹᱨᱛᱤ ᱦᱟᱹᱞᱤ ᱦᱟᱹᱨᱭᱟᱹᱲ ᱥᱟᱡᱟᱣ ᱨᱩᱣᱟᱹᱲᱚᱜ᱾ ᱫᱟᱨᱮ ᱜᱩᱡᱩᱜ ᱤᱛᱟᱹ ᱛᱟᱦᱮᱱ ᱟᱨᱦᱚᱸ ᱡᱟᱱᱟᱢ ᱥᱟᱜᱮᱱᱚᱜ, ᱱᱚᱣᱟ ᱫᱷᱟᱹᱨᱛᱤ ᱦᱟᱹᱞᱤ ᱦᱟᱹᱨᱭᱟᱹᱲ ᱥᱟᱡᱟᱣ ᱨᱩᱣᱟᱹᱲᱚᱜ᱾ ᱥᱟᱡᱟᱣ ᱨᱩᱣᱟᱹᱲᱚᱜ, ᱱᱚᱣᱟ ᱫᱷᱟᱹᱨᱛᱤ ᱦᱟᱹᱞᱤ ᱦᱟᱹᱨᱭᱟᱹᱲ ᱥᱟᱡᱟᱣ ᱨᱩᱣᱟᱹᱲᱚᱜ, ᱥᱟᱡᱟᱣ ᱨᱩᱣᱟᱹᱲᱚᱜ, ᱫᱟᱨᱮ ᱜᱩᱡᱩᱜ ᱤᱛᱟᱹ ᱛᱟᱦᱮᱱ ᱟᱨᱦᱚᱸ ᱡᱟᱱᱟᱢ ᱥᱟᱜᱮᱱᱚᱜ, ᱱᱚᱣᱟ ᱫᱷᱟᱹᱨᱛᱤ ᱦᱟᱹᱞᱤ ᱦᱟᱹᱨᱭᱟᱹᱲ ᱥᱟᱡᱟᱣ ᱨᱩᱣᱟᱹᱲᱚᱜ᱾ ᱫᱟᱨᱮ ᱜᱩᱡᱩᱜ ᱤᱛᱟᱹ ᱛᱟᱦᱮᱱ ᱟᱨᱦᱚᱸ ᱡᱟᱱᱟᱢ ᱥᱟᱜᱮᱱᱚᱜ, ᱱᱚᱣᱟ ᱫᱷᱟᱹᱨᱛᱤ ᱦᱟᱹᱞᱤ ᱦᱟᱹᱨᱭᱟᱹᱲ ᱥᱟᱡᱟᱣ ᱨᱩᱣᱟᱹᱲᱚᱜ᱾ ᱥᱟᱡᱟᱣ ᱨᱩᱣᱟᱹᱲᱚᱜ, ᱱᱚᱣᱟ ᱫᱷᱟᱹᱨᱛᱤ ᱦᱟᱹᱞᱤ ᱦᱟᱹᱨᱭᱟᱹᱲ ᱥᱟᱡᱟᱣ ᱨᱩᱣᱟᱹᱲᱚᱜ, ᱥᱟᱡᱟᱣ ᱨᱩᱣᱟᱹᱲᱚᱜ, ᱱᱚᱣᱟ ᱫᱷᱟᱹᱨᱛᱤ ᱦᱟᱹᱞᱤ ᱦᱟᱹᱨᱭᱟᱹᱲ ᱥᱟᱡᱟᱣ ᱨᱩᱣᱟᱹᱲᱚᱜ᱾ ᱨᱚᱵᱤᱞᱳᱪᱚᱱ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱨᱚᱵᱤᱞᱳᱪᱚᱱ ᱢᱩᱨᱢᱩ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱥᱩᱵᱷᱟᱥ ᱪᱚᱱᱫᱨᱚ ᱢᱟᱱᱰᱤ ᱟᱨ ᱥᱟᱶᱛᱮᱱ ᱠᱚᱣᱟᱜ ᱥᱮᱨᱮᱧ ᱟᱨ ᱦᱟᱵᱩᱨ ᱢᱟᱱᱰᱤᱭᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱱᱟᱣᱟ ᱥᱮᱨᱢᱟ ᱱᱟᱣᱟ ᱠᱤᱨᱭᱟᱹ, ᱱᱚᱣᱟ ᱵᱟᱵᱚᱛ ᱛᱮ ᱛᱷᱩᱛᱤ, ᱛᱷᱩᱛᱤᱭᱟᱭ ᱚᱱᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱟᱨ ᱢᱤᱫ ᱜᱷᱟᱹᱲᱤᱡ ᱛᱟᱭᱚᱢ ᱟᱸᱡᱚᱢ ᱛᱟᱵᱚᱱ ᱯᱮ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱟᱫᱷᱟᱨ ᱠᱟᱨᱰ ᱥᱟᱞᱟᱜ ᱯᱮᱱ ᱠᱟᱨᱰ ᱡᱚᱯᱲᱟᱣ ᱨᱮᱱᱟᱜ ᱚᱠᱛᱚ ᱥᱤᱢᱟᱹ ᱫᱟᱨᱟᱭ ᱠᱟᱱ ᱥᱮᱨᱢᱟ ᱨᱮᱱᱟᱜ 31 ᱢᱟᱨᱪ ᱫᱷᱟᱹᱵᱤᱡ ᱵᱟᱲᱦᱟᱣ ᱦᱩᱭ ᱮᱱᱟ᱾ ᱛᱮᱦᱮᱧ ᱜᱮ ᱚᱱᱟ ᱚᱠᱛᱚ ᱥᱤᱢᱟᱹ ᱨᱮᱱᱟᱜ ᱢᱩᱪᱟᱹᱫ ᱢᱟᱦᱟ ᱫᱚ ᱛᱟᱦᱮᱸ ᱠᱟᱱᱟ᱾ ᱠᱮᱱᱫᱨᱤᱭᱚ ᱯᱨᱚᱛᱛᱚᱠᱠᱷᱚ ᱠᱚᱨ ᱯᱚᱨᱥᱚᱫ ᱟᱨ CBDT ᱯᱟᱦᱴᱟ ᱠᱷᱚᱱ ᱦᱚᱞᱟᱱᱚᱜ ᱱᱟᱣᱟ ᱫᱤᱞᱞᱤ ᱨᱮ ᱚᱱᱟ ᱠᱷᱚᱵᱚᱨ ᱵᱟᱲᱟᱭ ᱦᱚᱪᱚ ᱦᱩᱭ ᱟᱠᱟᱱᱟ᱾ ᱱᱤᱭᱟᱹ ᱫᱷᱟᱣ ᱢᱮᱥᱟ ᱠᱟᱛᱮ ᱟᱫᱷᱟᱨ ᱠᱟᱨᱰ ᱥᱟᱞᱟᱜ ᱤᱱᱠᱟᱢ ᱴᱮᱠᱥ ᱫᱚᱯᱛᱚᱨ ᱨᱮᱱᱟᱜ ᱯᱮᱱ ᱠᱟᱨᱰ ᱡᱚᱯᱲᱟᱣ ᱞᱟᱹᱜᱤᱫ ᱛᱮ ᱚᱠᱛᱚ ᱥᱤᱢᱟᱹ ᱫᱚ ᱤᱨᱟᱹᱞ ᱫᱷᱟᱣ ᱵᱟᱲᱦᱟᱣ ᱦᱩᱭ ᱮᱱᱟ᱾ ᱫᱟᱨᱟᱭ ᱠᱟᱱ 45 ᱢᱟᱦᱟ ᱵᱷᱤᱛᱨᱤ ᱨᱮ ᱯᱳᱥᱴ ᱚᱯᱷᱤᱥ ᱛᱟᱞᱟᱛᱮ ᱯᱚᱪᱷᱤᱢ ᱵᱟᱝᱞᱟ ᱯᱚᱱᱚᱛ ᱡᱟᱠᱟᱛ ᱨᱮ ᱥᱩᱫᱷᱨᱟᱹᱣ ᱟᱱᱟᱜ ᱟᱨ ᱱᱟᱣᱟ ᱰᱤᱡᱤᱴᱟᱞ ᱨᱮᱥᱚᱱ ᱠᱟᱨᱰ ᱥᱮᱴᱮᱨ ᱠᱟᱜ ᱦᱩᱭᱩᱜᱼᱟ ᱢᱮᱱᱛᱮ ᱯᱚᱱᱚᱛ ᱨᱤᱱᱤᱡ ᱡᱚᱢᱟᱜ ᱫᱚᱯᱛᱚᱨ ᱢᱚᱱᱛᱨᱤ ᱢᱟᱱᱚᱛᱟᱱ ᱡᱳᱛᱤᱯᱨᱤᱭᱚ ᱢᱚᱞᱞᱤᱠ ᱮ ᱞᱟᱹᱭ ᱟᱠᱟᱫᱼᱟ᱾ ᱢᱟᱱᱚᱛᱟᱱ ᱢᱚᱱᱛᱨᱤ ᱫᱚ ᱦᱚᱞᱟᱱᱚᱜ ᱠᱳᱞᱠᱟᱛᱟ ᱨᱮ ᱠᱷᱚᱵᱚᱨᱤᱭᱟᱹ ᱠᱚ ᱥᱟᱞᱟᱜ ᱨᱚᱯᱚᱲ ᱜᱟᱞᱢᱟᱨᱟᱣ ᱨᱮ ᱞᱟᱹᱭ ᱟᱠᱟᱫᱼᱟ ᱡᱮ ᱱᱤᱭᱟᱹ ᱫᱷᱟᱣ ᱫᱚ ᱦᱚᱲ ᱫᱟᱨᱟᱭ ᱛᱮ ᱛᱤ ᱛᱤ ᱨᱮᱥᱚᱱ ᱠᱟᱨᱰ ᱫᱚ ᱵᱟᱝ ᱵᱤᱨᱞᱤ ᱟᱠᱚ ᱦᱩᱭᱩᱜᱼᱟ᱾ ᱥᱩᱫᱷᱨᱟᱹᱣ ᱟᱱᱟᱜ ᱟᱨ ᱱᱟᱣᱟ ᱨᱮᱥᱚᱱ ᱠᱟᱨᱰ ᱞᱟᱹᱜᱤᱫ ᱛᱮ ᱤᱱᱠᱩᱭᱟᱨᱤ ᱠᱟᱹᱢᱤ ᱠᱚᱫᱚ ᱢᱩᱪᱟᱹᱫ ᱟᱠᱟᱱᱟ᱾ ᱱᱮ ᱢᱩᱫᱽ ᱨᱮᱜᱮ ᱚᱱᱟ ᱠᱚᱫᱚ ᱪᱷᱟᱯᱟᱠᱷᱟᱱᱟ ᱨᱮ ᱪᱷᱟᱯᱟᱜ ᱞᱟᱹᱜᱤᱫ ᱛᱮ ᱮᱢ ᱦᱩᱭ ᱟᱠᱟᱱᱟ᱾ ᱪᱷᱟᱯᱟ ᱠᱟᱹᱢᱤ ᱦᱩᱭ ᱥᱟᱹᱛ ᱛᱟᱭᱚᱢ ᱚᱱᱟ ᱠᱚ ᱵᱤᱰᱟᱹᱣ ᱠᱟᱛᱮ ᱧᱮᱞ ᱦᱩᱭᱩᱜᱼᱟ᱾ ᱤᱱᱟᱹ ᱛᱟᱭᱚᱢ ᱜᱮ ᱚᱱᱟ ᱨᱮᱥᱚᱱ ᱠᱟᱨᱰ ᱠᱚᱫᱚ ᱯᱚᱱᱚᱛ ᱨᱮᱱᱟᱜ ᱯᱳᱥᱴ ᱚᱯᱷᱤᱥ ᱠᱚᱨᱮ ᱯᱳᱥᱴ ᱚᱯᱷᱤᱥ ᱛᱟᱞᱟᱛᱮ ᱵᱤᱨᱞᱤ ᱞᱟᱹᱜᱤᱫ ᱵᱷᱮᱡᱟ ᱦᱩᱭᱩᱜᱼᱟ ᱢᱮᱱᱛᱮ ᱦᱚᱸ ᱢᱟᱱᱚᱛᱟᱱ ᱢᱚᱱᱛᱨᱤ ᱫᱚᱭ ᱞᱟᱹᱭ ᱛᱚᱨᱟ ᱟᱠᱟᱫᱼᱟ᱾ ᱠᱳᱪᱵᱤᱦᱟᱨ ᱡᱤᱞᱟᱹ ᱨᱮᱱᱟᱜ ᱥᱤᱛᱟᱭ ᱨᱮ ᱛᱨᱤᱱᱚᱢᱩᱞ ᱠᱚᱝᱜᱨᱮᱥ ᱮᱢᱮᱞᱮ ᱢᱟᱱᱚᱛᱟᱱ ᱡᱚᱜᱚᱫᱤᱥ ᱵᱚᱨᱢᱟ ᱵᱟᱥᱩᱱᱤᱭᱟ ᱪᱮᱛᱟᱱ ᱦᱩᱭ ᱞᱮᱱ ᱡᱟᱨᱯᱟ ᱜᱷᱚᱴᱚᱱ ᱵᱤᱨᱩᱫᱽ ᱨᱮ ᱯᱨᱚᱛᱤᱵᱟᱫ ᱞᱮᱠᱟᱛᱮ ᱛᱮᱦᱮᱧ ᱫᱚᱞ ᱯᱟᱦᱴᱟ ᱠᱷᱚᱱ ᱵᱤᱠᱠᱷᱳᱵᱷ ᱢᱤᱪᱷᱤᱞ ᱠᱟᱹᱢᱤᱦᱚᱨᱟ ᱥᱟᱯᱲᱟᱣ ᱞᱮᱱᱟ᱾ ᱡᱤᱞᱟᱹ ᱛᱨᱤᱱᱚᱢᱩᱞ ᱠᱚᱝᱜᱨᱮᱥ ᱨᱤᱱᱤᱡ ᱠᱟᱹᱢᱤ ᱪᱟᱪᱟᱞᱟᱣ ᱯᱟᱨᱥᱮᱛ ᱢᱟᱱᱚᱛᱟᱱ ᱯᱟᱨᱛᱷᱚ ᱯᱨᱚᱛᱤᱢ ᱨᱟᱭ, ᱡᱩᱵᱚ ᱛᱨᱤᱱᱚᱢᱩᱞ ᱠᱚᱝᱜᱨᱮᱥ ᱯᱟᱨᱥᱮᱛ ᱢᱟᱱᱚᱛᱟᱱ ᱵᱤᱥᱱᱩᱵᱨᱚᱛᱚ ᱵᱚᱨᱢᱚᱱ ᱮᱢᱟᱱ ᱚᱱᱟ ᱢᱤᱪᱷᱤᱞ ᱨᱮᱠᱚ ᱥᱮᱞᱮᱫ ᱞᱮᱱᱟ᱾ ᱞᱟᱹᱭ ᱛᱚᱨᱟ ᱜᱟᱱᱚᱜᱼᱟ ᱡᱮ ᱠᱳᱪᱵᱤᱦᱟᱨ ᱯᱩᱛᱷᱤ ᱯᱟᱨᱟᱵᱽ ᱢᱮᱱᱮᱠ ᱵᱳᱭ ᱢᱮᱞᱟ ᱩᱰᱷᱟᱹᱣ ᱥᱟᱹᱜᱩᱱ ᱠᱟᱛᱮ ᱚᱲᱟᱜ ᱨᱩᱣᱟᱹᱲ ᱚᱠᱛᱮ ᱦᱚᱞᱟᱱᱚᱜ ᱫᱤᱱᱦᱟᱴᱟ ᱨᱮᱱᱟᱜ ᱜᱳᱥᱟᱱᱤ ᱢᱟᱨᱤ ᱨᱮ ᱥᱤᱛᱟᱹᱭ ᱨᱤᱱᱤᱡ ᱮᱢᱮᱞᱮ ᱢᱟᱱᱚᱛᱟᱱ ᱡᱚᱜᱚᱫᱤᱥ ᱵᱚᱨᱢᱟ ᱵᱟᱥᱩᱱᱤᱭᱟ ᱪᱮᱛᱟᱱ ᱨᱮ ᱢᱤᱫ ᱫᱚᱞ ᱠᱩᱢᱟᱹᱱᱤᱭᱟᱱ ᱠᱚᱠᱚ ᱡᱟᱨᱯᱟ ᱞᱮᱫᱼᱟ᱾ ᱩᱱᱠᱩ ᱫᱚ ᱢᱟᱱᱚᱛᱟᱱ ᱮᱢᱮᱞᱮᱭᱟᱜ ᱜᱟᱹᱰᱤ ᱦᱚᱸᱠᱚ ᱫᱟᱞ ᱨᱟᱹᱯᱩᱫ ᱟᱠᱟᱫᱼᱟ᱾ ᱚᱱᱟ ᱜᱷᱚᱴᱚᱱ ᱨᱮ ᱵᱷᱟᱨᱚᱛᱤᱭᱚ ᱡᱚᱱᱚᱛᱟ ᱯᱟᱨᱴᱤ, ᱵᱤᱡᱮᱯᱤ, ᱡᱚᱯᱲᱟᱣ ᱢᱮᱱᱟᱜ ᱠᱚᱣᱟ ᱢᱮᱱᱛᱮ ᱛᱨᱤᱱᱚᱢᱩᱞ ᱠᱚᱝᱜᱨᱮᱥ ᱫᱚᱠᱚ ᱞᱟᱹᱞᱤᱥ ᱟᱠᱟᱫᱼᱟ᱾ ᱛᱚᱵᱮ ᱵᱤᱡᱮᱯᱤ ᱫᱚ ᱚᱱᱟ ᱞᱟᱹᱞᱤᱥ ᱠᱚ ᱚᱥᱤᱠᱟᱹᱨ ᱟᱠᱟᱫᱼᱟ᱾ ᱢᱟᱱᱚᱛᱟᱱ ᱮᱢᱮᱞᱮ ᱫᱚ ᱱᱤᱛᱚᱜ ᱠᱳᱪᱵᱤᱦᱟᱨ ᱨᱮᱱᱟᱜ ᱢᱤᱫᱴᱟᱝ ᱵᱮᱥᱚᱨᱠᱟᱨᱤ ᱦᱟᱥᱯᱟᱛᱟᱞ ᱨᱮ ᱵᱷᱩᱨᱛᱤ ᱢᱮᱱᱟᱭᱟ ᱢᱮᱱᱛᱮ ᱦᱚᱸ ᱵᱟᱰᱟᱭ ᱟᱠᱟᱱᱟ᱾ ᱠᱟᱹᱴᱤᱡ ᱜᱤᱫᱽᱨᱟᱹ ᱫᱩᱜ ᱫᱟᱨᱟᱢ ᱠᱚᱢᱤᱥᱚᱱ ᱢᱮᱱᱮᱠ ᱥᱤᱥᱩ ᱥᱩᱨᱚᱠᱠᱷᱟ ᱠᱚᱢᱤᱥᱚᱱ ᱫᱚ ᱥᱤᱭᱟᱞᱫᱟ ᱥᱴᱮᱥᱚᱱ ᱨᱮ ᱠᱟᱹᱴᱤᱡ ᱠᱩᱲᱤ ᱜᱤᱫᱽᱨᱟᱹ ᱪᱮᱛᱟᱱ ᱨᱮ ᱦᱩᱭ ᱞᱮᱱ ᱵᱮᱵᱟᱹᱲᱤᱡ ᱜᱷᱚᱴᱚᱱ ᱵᱟᱵᱚᱫ ᱛᱮ ᱨᱮᱞ ᱫᱚᱯᱛᱚᱨ ᱨᱮᱱ ᱯᱩᱞᱤᱥ ᱴᱷᱮᱱ ᱠᱷᱚᱱ ᱨᱤᱯᱳᱨᱴ ᱠᱚ ᱠᱷᱚᱡ ᱟᱠᱟᱫᱼᱟ᱾ ᱦᱚᱞᱟᱱᱚᱜ ᱜᱮ ᱚᱱᱟ ᱜᱷᱚᱴᱚᱱ ᱨᱮᱱᱟᱜ ᱚᱲᱮ ᱚᱲᱯᱟᱛ ᱨᱤᱯᱳᱨᱴ ᱠᱷᱚᱡ ᱦᱩᱭ ᱟᱠᱟᱱᱟ᱾ ᱠᱚᱢᱤᱥᱚᱱ ᱨᱤᱱᱤᱡ ᱪᱮᱭᱟᱨᱯᱟᱨᱥᱚᱱ ᱢᱟᱱᱚᱛᱤᱭᱟᱹ ᱚᱱᱚᱱᱱᱟ ᱪᱚᱠᱨᱚᱵᱚᱨᱛᱤ ᱞᱟᱹᱭ ᱟᱠᱟᱫᱼᱟ ᱡᱮ ᱛᱷᱟᱱᱟ ᱨᱮ ᱦᱩᱭ ᱟᱠᱟᱱ ᱮᱯᱷᱟᱭᱟᱨ ᱨᱮᱱᱟᱜ ᱡᱮᱨᱚᱠᱥ ᱠᱚᱯᱤ, ᱩᱱᱤ ᱠᱟᱹᱴᱤᱡ ᱠᱩᱲᱤ ᱜᱤᱫᱽᱨᱟᱹᱣᱟᱜ ᱢᱮᱰᱤᱠᱮᱞ ᱨᱤᱯᱳᱨᱴ ᱥᱟᱶ ᱥᱟᱶᱛᱮ ᱛᱚᱫᱚᱱᱛᱚ ᱢᱮᱱᱮᱠ ᱤᱱᱠᱩᱭᱟᱨᱤ ᱛᱤᱱᱟᱹᱜ ᱞᱟᱦᱟ ᱟᱠᱟᱱᱟ ᱚᱱᱟ ᱠᱚ ᱚᱞ ᱵᱮᱞ ᱠᱟᱛᱮ ᱵᱷᱮᱡᱟᱭ ᱞᱟᱹᱜᱤᱫ ᱞᱟᱹᱭ ᱦᱩᱭ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱯᱟᱨᱚᱢᱮᱱ ᱡᱟᱹᱨᱩᱢ ᱢᱟᱦᱟ ᱢᱮᱱᱮᱠ ᱥᱩᱠᱩᱞᱵᱟᱨ ᱦᱤᱞᱳᱜ ᱧᱤᱫᱟᱹ ᱥᱤᱭᱟᱞᱫᱟ ᱥᱴᱮᱥᱚᱱ ᱥᱩᱨ ᱵᱮᱞᱮᱜᱷᱟᱴᱟ ᱨᱮᱱᱟᱜ ᱰᱤᱡᱮᱞ ᱥᱮᱰ ᱠᱷᱚᱱ ᱢᱟᱭᱟᱢ ᱛᱮ ᱡᱤᱨᱚ ᱡᱚᱨᱚ ᱚᱵᱚᱥᱛᱷᱟ ᱨᱮ 3 ᱥᱮᱨᱢᱟ ᱩᱢᱮᱨ ᱨᱤᱱᱤᱡ ᱢᱤᱫᱴᱟᱝ ᱠᱟᱹᱴᱤᱡ ᱠᱩᱲᱤ ᱜᱤᱫᱽᱨᱟᱹ ᱩᱫᱽᱫᱷᱟᱹᱨ ᱦᱩᱭ ᱟᱠᱟᱱᱟ᱾ ᱩᱱᱤ ᱪᱮᱛᱟᱱ ᱨᱮ ᱵᱮᱵᱟᱹᱲᱤᱡ ᱱᱟᱦᱟᱪᱟᱨ ᱦᱩᱭ ᱟᱠᱟᱱᱟ ᱢᱮᱱᱛᱮ ᱩᱱᱤᱭᱟᱜ ᱦᱚᱲᱢᱚ ᱵᱤᱰᱟᱹᱣ ᱛᱟᱭᱚᱢ ᱢᱮᱰᱤᱠᱮᱞ ᱨᱤᱯᱳᱨᱴ ᱨᱮ ᱵᱟᱰᱟᱭ ᱟᱠᱟᱱᱟ᱾ ᱱᱚᱛᱮ ᱯᱚᱪᱷᱤᱢ ᱢᱮᱫᱤᱱᱯᱩᱨ ᱡᱮᱞᱟ ᱰᱮᱵᱽᱨᱟ ᱨᱮᱱᱟᱜ ᱠᱟᱞᱩᱣᱟ ᱵᱤᱱᱫᱟᱵᱚᱱ ᱮᱞᱟᱠᱟ ᱨᱮᱱᱟᱜ ᱵᱤᱨ ᱵᱷᱤᱛᱨᱤ ᱤᱫᱤ ᱠᱟᱛᱮ ᱢᱤᱫᱴᱟᱝ ᱠᱚᱢ ᱩᱢᱮᱨ ᱨᱤᱱᱤᱡ ᱠᱩᱲᱤ ᱜᱤᱫᱽᱨᱟᱹ ᱪᱮᱛᱟᱱ ᱨᱮ ᱦᱩᱭ ᱞᱮᱱ ᱵᱮᱵᱟᱹᱲᱤᱡ ᱜᱷᱚᱴᱚᱱ ᱨᱮ ᱯᱩᱞᱤᱥ ᱫᱚ ᱢᱚᱬᱮ ᱦᱚᱲ ᱡᱩᱣᱟᱹᱱ ᱠᱚᱲᱟ ᱠᱚ ᱛᱚᱞ ᱟᱠᱟᱫ ᱠᱚᱣᱟ᱾ ᱩᱱᱠᱩ ᱥᱟᱱᱟᱢ ᱠᱚᱛᱮ ᱩᱱᱤ ᱠᱩᱲᱤ ᱜᱤᱫᱽᱨᱟᱹ ᱪᱮᱛᱟᱱ ᱨᱮ ᱵᱮᱵᱟᱹᱲᱤᱡ ᱠᱚ ᱱᱟᱦᱟᱪᱟᱨ ᱟᱠᱟᱫᱟ ᱢᱮᱱᱛᱮ ᱞᱟᱹᱞᱤᱥ ᱟᱠᱟᱱᱟ᱾ ᱩᱱᱠᱩ ᱢᱚᱬᱮ ᱦᱚᱲ ᱡᱩᱣᱟᱹᱱ ᱠᱚᱲᱟ ᱜᱮ ᱦᱚᱞᱟᱱᱚᱜ ᱠᱳᱨᱴ ᱨᱮᱠᱚ ᱥᱟᱢᱟᱝ ᱞᱮᱫ ᱠᱚᱣᱟ᱾ ᱢᱟᱱᱚᱛᱟᱱ ᱵᱤᱪᱟᱹᱨᱤᱭᱟᱹ ᱫᱚ ᱩᱱᱠᱩ ᱵᱤᱪᱟᱹᱨ ᱵᱤᱵᱷᱟᱜᱟᱜ ᱦᱮᱯᱟᱡᱚᱛ ᱨᱮ ᱵᱷᱮᱡᱟ ᱟᱠᱟᱫ ᱠᱚᱣᱟ᱾ ᱛᱮᱦᱮᱧ ᱜᱮ ᱟᱨᱦᱚᱸ ᱩᱱᱠᱩ ᱫᱚ ᱴᱤᱟᱭ ᱯᱮᱨᱮᱰ ᱨᱮ ᱥᱟᱢᱟᱝ ᱠᱚ ᱦᱩᱭᱩᱜ ᱠᱟᱱᱟ᱾ ᱯᱩᱞᱤᱥ ᱴᱷᱮᱱ ᱠᱷᱚᱱ ᱵᱟᱲᱟᱭ ᱟᱠᱟᱱᱟ ᱵᱟᱝᱢᱟ ᱩᱱᱤ ᱠᱩᱲᱤ ᱜᱤᱫᱽᱨᱟᱹ ᱫᱚ ᱥᱤᱸᱜᱮ ᱢᱟᱦᱟ ᱢᱮᱱᱮᱠ ᱨᱳᱵᱵᱟᱨ ᱦᱤᱞᱳᱜ ᱯᱤᱝᱞᱟᱹ ᱛᱷᱟᱱᱟ ᱨᱮᱱᱟᱜ ᱥᱟᱦᱚᱨᱫᱟ ᱮᱞᱟᱠᱟ ᱯᱮᱲᱟ ᱚᱲᱟᱜ ᱠᱷᱚᱱᱮ ᱨᱩᱣᱟᱹᱲ ᱠᱟᱱ ᱛᱟᱦᱮᱸᱫ᱾ ᱩᱱ ᱚᱠᱛᱮ ᱚᱲᱟᱜ ᱥᱩᱨ ᱨᱮ ᱦᱮᱡ ᱞᱮᱱᱠᱷᱟᱱ ᱥᱚᱧᱡᱩ ᱱᱟᱜᱽ ᱟᱨ ᱥᱩᱵᱚᱫᱤᱯ ᱱᱩᱵᱤᱭᱟᱱ ᱧᱩᱢᱟᱱ ᱵᱟᱨ ᱦᱚᱲ ᱡᱩᱣᱟᱹᱱ ᱠᱚᱲᱟ ᱫᱚ ᱩᱱᱤ ᱟᱹᱠᱤᱱ ᱥᱟᱞᱟᱜ ᱦᱤᱡᱩᱜ ᱠᱤᱱ ᱢᱮᱛᱟᱫᱮᱭᱟ᱾ ᱩᱱᱠᱤᱱᱟᱜ ᱠᱟᱛᱷᱟ ᱨᱮ ᱩᱱᱤ ᱠᱩᱲᱤ ᱜᱤᱫᱽᱨᱟᱹ ᱵᱟᱭ ᱨᱮᱵᱮᱱ ᱞᱮᱱᱠᱷᱟᱱ ᱩᱱᱠᱤᱱ ᱡᱩᱣᱟᱹᱱ ᱠᱚᱲᱟ ᱫᱚ ᱩᱱᱤ ᱡᱳᱨ ᱠᱟᱛᱮ ᱥᱩᱨ ᱨᱮᱱᱟᱜ ᱵᱤᱨ ᱵᱷᱤᱛᱨᱤ ᱨᱮᱠᱤᱱ ᱤᱫᱤ ᱠᱮᱫᱮᱭᱟ᱾ ᱚᱱᱟ ᱵᱤᱨ ᱵᱷᱤᱛᱨᱤ ᱨᱮ ᱢᱟᱲᱟᱝ ᱠᱷᱚᱱ ᱜᱮ ᱟᱨᱦᱚᱸ ᱯᱮ ᱦᱚᱲ ᱡᱩᱣᱟᱹᱱ ᱠᱚᱲᱟ ᱯᱟᱹᱣᱨᱟᱹ ᱧᱩ ᱵᱩᱞ ᱚᱵᱚᱥᱛᱟ ᱨᱮᱠᱚ ᱛᱟᱦᱮᱸ ᱠᱟᱱᱟ᱾ ᱚᱱᱟ ᱵᱤᱨ ᱵᱷᱤᱛᱨᱤ ᱨᱮᱜᱮ ᱩᱱᱠᱩ ᱢᱚᱬᱮ ᱦᱚᱲ ᱡᱩᱣᱟᱹᱱ ᱠᱚᱲᱟ ᱫᱚ ᱩᱱᱤ ᱠᱚᱢ ᱩᱢᱮᱨ ᱨᱤᱱᱤᱡ ᱠᱩᱲᱤ ᱜᱤᱫᱽᱨᱟᱹ ᱪᱮᱛᱟᱱ ᱨᱮ ᱵᱮᱵᱟᱹᱲᱤᱡ ᱠᱚ ᱱᱟᱦᱟᱪᱟᱨ ᱟᱠᱟᱫᱼᱟ ᱢᱮᱱᱛᱮ ᱞᱟᱹᱞᱤᱥ ᱟᱠᱟᱱᱟ᱾ ᱟᱨ ᱢᱚᱴᱷᱮ 3 ᱜᱷᱚᱱᱴᱟ ᱛᱟᱺᱜᱤ ᱛᱟᱲᱟᱜ ᱨᱮᱱᱟᱜ᱾ ᱤᱱᱟᱹ ᱛᱟᱭᱚᱢ ᱜᱮ 2019 ᱥᱟᱞ ᱫᱚ ᱵᱤᱫᱟᱹᱭ ᱦᱟᱛᱟᱣ ᱠᱟᱛᱮ ᱱᱟᱣᱟ ᱥᱮᱨᱢᱟ 2020 ᱥᱟᱞ ᱟᱛᱟᱝ ᱫᱟᱨᱟᱢᱮ ᱦᱩᱭᱩᱜᱼᱟ᱾ ᱢᱤᱫ ᱥᱮᱨᱢᱟ ᱨᱮᱱᱟᱜ ᱵᱟᱝ ᱫᱟᱲᱮᱭᱟᱜ, ᱵᱟᱝ ᱯᱩᱨᱟᱹᱣᱟᱜ, ᱢᱚᱱᱮ ᱨᱮᱱᱟᱜ ᱦᱩᱞᱟᱹᱥ ᱫᱩᱠ ᱦᱤᱲᱤᱧ ᱠᱟᱛᱮ, ᱥᱟᱦᱟ ᱠᱟᱛᱮ, ᱱᱟᱣᱟ ᱟᱸᱥ, ᱱᱟᱣᱟ ᱠᱩᱠᱢᱩ, ᱱᱟᱣᱟ ᱠᱤᱨᱭᱟᱹ ᱟᱨ ᱱᱟᱣᱟ ᱨᱟᱹᱥᱠᱟᱹ ᱟᱛᱮ ᱫᱤᱥᱚᱢ ᱡᱟᱠᱟᱛ ᱥᱟᱶᱛᱮ ᱯᱚᱪᱷᱤᱢ ᱵᱟᱝᱞᱟ ᱯᱚᱱᱚᱛ ᱨᱤᱱ ᱢᱟᱱᱣᱟ ᱠᱚᱦᱚᱸ ᱱᱟᱣᱟ ᱤᱝᱨᱮᱡᱤ ᱥᱮᱨᱢᱟ ᱥᱟᱹᱜᱩᱱ ᱟᱛᱟᱝ ᱫᱟᱨᱟᱢ ᱞᱟᱹᱜᱤᱫ ᱛᱮᱠᱚ ᱥᱟᱯᱲᱟᱣ ᱟᱠᱟᱱᱟ᱾ ᱯᱚᱱᱚᱛ ᱡᱟᱠᱟᱛ ᱥᱟᱶ ᱥᱟᱶᱛᱮ ᱠᱳᱞᱠᱟᱛᱟ ᱨᱮᱦᱚᱸ ᱱᱟᱣᱟ ᱠᱟᱨᱛᱮ ᱥᱟᱡᱟᱣ ᱨᱟᱠᱟᱵ ᱦᱩᱭ ᱟᱠᱟᱱᱟ᱾ ᱥᱚᱦᱚᱨ ᱵᱟᱡᱟᱨ ᱨᱮᱱᱟᱜ ᱪᱟᱨᱪ ᱠᱚᱨᱮ ᱦᱚᱸ ᱱᱟᱣᱟ ᱥᱮᱨᱢᱟ ᱥᱟᱹᱜᱩᱱ ᱫᱟᱨᱟᱢ ᱫᱤᱥᱟᱹ ᱵᱤᱥᱮᱥ ᱠᱟᱭᱛᱮ ᱠᱚ ᱥᱟᱯᱲᱟᱣ ᱟᱠᱟᱱᱟ᱾ ᱯᱚᱱᱚᱛ ᱡᱟᱠᱟᱛ ᱨᱮ ᱱᱟᱣᱟ ᱥᱮᱨᱢᱟ ᱟᱛᱟᱝ ᱫᱟᱨᱟᱢ ᱱᱤᱭᱟᱹ ᱥᱟᱯᱲᱟᱣ ᱟᱠᱷᱲᱟ ᱨᱮ ᱡᱟᱦᱟᱸ ᱞᱮᱠᱟᱱᱟᱜ ᱵᱟᱹᱲᱤᱡ ᱜᱷᱚᱴᱚᱱ ᱠᱚ ᱴᱮᱠᱟᱣ ᱫᱟᱨᱟᱢ ᱞᱟᱹᱜᱤᱫ ᱛᱮ ᱯᱩᱞᱤᱥ ᱯᱟᱦᱴᱟ ᱠᱷᱚᱱ ᱟᱹᱰᱤ ᱠᱚᱰᱨᱟ ᱫᱩᱜ ᱫᱟᱨᱟᱢ ᱵᱮᱵᱚᱥᱛᱷᱟ ᱠᱚ ᱥᱟᱵ ᱟᱠᱟᱱᱟ᱾ ᱦᱟᱣᱲᱟ ᱡᱤᱞᱟᱹ ᱨᱮᱱᱟᱜ ᱵᱟᱞᱤᱴᱤᱠᱩᱨᱤ ᱨᱮ ᱰᱮᱝᱜᱩ ᱟᱨ ᱛᱷᱮᱞᱟᱥᱮᱢᱤᱭᱟ ᱨᱩᱜᱤ ᱠᱚ ᱜᱚᱲᱚ ᱟᱠᱚ ᱫᱤᱥᱟᱹ ᱢᱤᱫ ᱢᱟᱭᱟᱢ ᱫᱟᱱ ᱟᱠᱷᱲᱟ ᱥᱟᱯᱲᱟᱣ ᱞᱮᱱᱟ᱾ ᱚᱱᱟ ᱫᱚᱭ ᱩᱰᱟᱹᱣ ᱥᱟᱹᱜᱩᱱ ᱠᱮᱫᱼᱟ ᱯᱩᱨᱩᱫᱷᱩᱞ ᱮᱢᱮᱞᱮ ᱢᱟᱱᱚᱛᱟᱱ ᱡᱚᱴᱩ ᱞᱟᱦᱤᱲᱤ᱾ ᱚᱱᱟ ᱢᱟᱭᱟᱢ ᱫᱟᱱ ᱟᱠᱷᱲᱟ ᱨᱮ 22 ᱦᱚᱲ ᱛᱤᱨᱞᱟᱹ ᱜᱷᱟᱞᱚᱜ ᱞᱮᱠᱷᱟ ᱜᱩᱴ 82 ᱦᱚᱲ ᱟᱠᱚᱣᱟᱜ ᱢᱟᱭᱟᱢ ᱠᱚ ᱫᱟᱱ ᱠᱮᱫ ᱛᱟᱠᱚᱣᱟ᱾ ᱤᱱᱟᱹ ᱵᱮᱜᱚᱨ ᱦᱚᱸ ᱥᱟᱯᱲᱟᱣ ᱟᱠᱷᱲᱟ ᱨᱮ ᱜᱩᱨ ᱟᱠᱟᱱ ᱠᱷᱚᱵᱚᱨᱤᱭᱟᱹ ᱵᱤᱡᱚᱭ ᱠᱨᱤᱥᱱᱚ ᱨᱟᱭᱟᱜ ᱡᱟᱱᱟᱢ 100 ᱥᱮᱨᱢᱟ ᱞᱟᱥᱟᱲᱦᱮᱫ ᱛᱮ 80 ᱨᱮᱸᱜᱮᱡ ᱚᱨᱮᱡ ᱢᱟᱱᱣᱟ ᱠᱚ ᱨᱟᱵᱟᱝ ᱠᱷᱚᱱ ᱫᱩᱜ ᱞᱟᱹᱜᱤᱫ ᱛᱮ ᱠᱚᱢᱵᱚᱞ ᱠᱚ ᱪᱟᱞᱟᱫ ᱠᱚᱣᱟ᱾ ᱞᱳᱠᱥᱚᱵᱷᱟ ᱟᱨ ᱯᱚᱱᱚᱛ ᱵᱤᱫᱷᱟᱱ ᱥᱚᱵᱷᱟ ᱠᱚᱨᱮ ᱛᱚᱯᱚᱥᱤᱞᱤ ᱡᱟᱹᱛᱤ ᱟᱨ ᱟᱹᱫᱤᱵᱟᱹᱥᱤ ᱠᱚ ᱞᱟᱹᱜᱤᱫ ᱛᱮ ᱨᱟᱠᱷᱟ ᱫᱚ ᱵᱮᱵᱚᱥᱛᱷᱟ ᱫᱚ ᱟᱨᱦᱚᱸ 10 ᱥᱮᱨᱢᱟ ᱵᱟᱲᱦᱟᱣ ᱠᱟᱜ ᱨᱮᱱᱟᱜ ᱵᱤᱥᱚᱭ ᱫᱚ ᱠᱮᱨᱟᱞᱟ ᱟᱨ ᱩᱛᱛᱚᱨ ᱯᱨᱚᱫᱮᱥ ᱟᱹᱭᱤᱱ ᱥᱚᱵᱷᱟ ᱨᱮ ᱦᱮᱸ ᱥᱟᱭ ᱮ ᱧᱟᱢ ᱟᱠᱟᱫᱼᱟ᱾ ᱟᱥᱟᱢ ᱯᱚᱱᱚᱛ ᱨᱮᱱᱟᱜ ᱜᱩᱣᱟᱦᱟᱴᱤ ᱨᱮ ᱥᱟᱯᱲᱟᱣ ᱟᱠᱟᱱ ᱠᱷᱮᱞᱳ ᱤᱱᱰᱤᱭᱟ ᱡᱩᱣᱟᱹᱱ ᱠᱚᱣᱟᱜ ᱠᱷᱮᱞᱳᱰ ᱦᱮᱯᱨᱟᱣ ᱨᱮ ᱱᱮᱥᱚᱜ ᱫᱚ ᱥᱟᱭᱠᱞᱤᱝ ᱠᱷᱮᱞᱳᱰ ᱦᱚᱸ ᱥᱮᱞᱮᱫ ᱦᱩᱭᱩᱜ ᱠᱟᱱᱟ᱾ ᱫᱟᱨᱟᱭ ᱠᱟᱱ 10 ᱡᱟᱱᱩᱣᱟᱨᱤ ᱦᱤᱞᱳᱜ ᱠᱷᱚᱱ ᱜᱩᱣᱟᱦᱟᱴᱤ ᱨᱮ ᱛᱮᱥᱟᱨ ᱠᱷᱮᱞᱳ ᱤᱱᱰᱤᱭᱟ ᱜᱮᱢᱥ ᱫᱚ ᱮᱛᱚᱦᱚᱵᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱟᱸᱡᱚᱢ ᱛᱟᱵᱚᱱ ᱯᱮ ᱫᱤᱥᱟᱹ ᱨᱩᱣᱟᱹᱲ ᱟᱠᱷᱲᱟ᱾ ᱥᱟᱯᱲᱟᱣ ᱟᱠᱟᱫᱟ ᱠᱚ ᱟᱠᱟᱥᱵᱟᱬᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ᱾ ᱥᱟᱱᱟᱢ ᱟᱸᱡᱚᱢᱤᱭᱟᱹ ᱜᱟᱛᱮ ᱠᱚ ᱫᱮ ᱡᱚᱦᱟᱨ᱾ ᱛᱮᱦᱮᱧ ᱫᱚ ᱰᱤᱥᱮᱢᱵᱚᱨ ᱪᱟᱸᱫᱚ ᱨᱮᱭᱟᱜ 31 ᱢᱟᱹᱦᱤᱛ, ᱤᱝᱨᱮᱡᱤ 2019 ᱥᱟᱞ ᱨᱮᱭᱟᱜ ᱢᱩᱪᱟᱹᱫ ᱢᱟᱹᱦᱤᱛ᱾ ᱧᱮᱞ ᱧᱮᱞᱛᱮ ᱤᱝᱨᱮᱡᱤ ᱥᱮᱨᱢᱟ ᱨᱮᱭᱟᱜ ᱢᱤᱫᱴᱟᱝ ᱥᱮᱨᱢᱟ ᱵᱚᱱ ᱛᱟᱲᱟᱢ ᱯᱟᱨᱚᱢ ᱜᱚᱫ ᱠᱮᱫᱟ᱾ ᱜᱟᱯᱟ ᱠᱷᱚᱱ ᱫᱚ ᱱᱟᱣᱟ ᱥᱮᱨᱢᱟ ᱨᱮ ᱯᱟᱹᱣᱲᱤ ᱵᱚᱱ ᱫᱚᱦᱚᱭᱟ᱾ ᱵᱤᱛᱟᱹᱣᱮᱱ ᱥᱮᱨᱢᱟ ᱨᱮ ᱥᱟᱱᱛᱟᱲᱤ ᱟᱠᱷᱲᱟ ᱠᱷᱚᱱ ᱩᱪᱷᱟᱹᱱ ᱟᱠᱟᱱ ᱟᱠᱷᱲᱟ ᱠᱚᱜᱮ ᱠᱷᱟᱴᱚ ᱢᱟᱪᱷᱟ ᱛᱮᱵᱚᱱ ᱫᱤᱥᱟᱹ ᱨᱩᱣᱟᱹᱲ ᱞᱮᱜᱮ᱾ ᱥᱟᱱᱛᱟᱲᱤ ᱟᱠᱷᱲᱟ ᱠᱷᱚᱱ ᱫᱤᱱᱟᱹᱢ ᱜᱮ ᱱᱟᱱᱟ ᱦᱩᱱᱟᱹᱨ ᱥᱮᱨᱮᱧ ᱠᱚ ᱩᱪᱷᱟᱹᱱ ᱟᱠᱟᱱᱟ᱾ ᱚᱱᱟ ᱨᱮᱭᱟᱜ ᱜᱮ ᱢᱤᱫ ᱡᱷᱟᱞᱟᱠ ᱵᱚᱱ ᱟᱸᱡᱚᱢ ᱞᱮᱜᱮ᱾ ᱤᱧ ᱫᱚ ᱥᱟᱱᱛᱟᱲᱤ ᱟᱠᱷᱲᱟ ᱠᱷᱚᱱ ᱡᱟᱣᱜᱮ ᱟᱭᱢᱟ ᱞᱮᱠᱟᱱ ᱥᱟᱛᱟᱢ ᱟᱛᱮᱫ ᱟᱠᱷᱲᱟ ᱥᱟᱯᱲᱟᱣ ᱟᱠᱟᱱᱟ, ᱡᱮᱞᱮᱠᱟ ᱥᱟᱶᱟᱨ, ᱥᱟᱬᱮᱥ, ᱠᱷᱮᱞᱳᱸᱰ ᱮᱢᱟᱱ᱾ ᱥᱟᱶᱟᱨ ᱨᱮᱭᱟᱜ ᱢᱤᱫ ᱡᱷᱟᱞᱟᱠ᱾ ᱱᱤᱛᱚᱜ ᱟᱜ ᱡᱩᱜᱽ ᱨᱮ ᱡᱟᱦᱟᱸ ᱨᱟᱥᱟᱭᱚᱱᱤᱠ ᱡᱩᱜᱽ ᱨᱮ ᱟᱵᱚ ᱡᱟᱦᱟᱸ ᱠᱚᱵᱚᱱ ᱡᱚᱢ ᱧᱩᱭᱮᱫᱟ, ᱱᱚᱣᱟ ᱠᱚ ᱢᱩᱫᱽᱨᱮ ᱠᱟᱹᱴᱤᱡ ᱥᱚᱝᱡᱚᱢᱚᱜ ᱦᱩᱭᱩᱜ ᱛᱟᱵᱚᱱᱟ ᱡᱚᱢ ᱧᱩ ᱨᱮ᱾ ᱡᱮᱢᱚᱱ ᱨᱤᱪᱞᱤ ᱥᱮ ᱱᱚᱝᱠᱟᱱᱟᱜ ᱠᱤᱪᱷᱩ ᱡᱚᱢ ᱱᱤᱛᱚᱜ ᱟᱹᱰᱤ ᱵᱟᱹᱲᱛᱤ ᱦᱩᱭᱩᱜ ᱠᱟᱱᱟ ᱟᱵᱚ ᱟᱹᱛᱩ ᱚᱲᱟᱜ ᱨᱮ, ᱡᱟᱦᱟᱸ ᱦᱚᱛᱮᱡ ᱛᱮ ᱟᱹᱛᱩ ᱚᱲᱟᱜ ᱨᱮᱦᱚᱸ ᱟᱡᱟᱨ ᱫᱚ ᱵᱟᱹᱲᱛᱤᱜ ᱠᱟᱱ ᱜᱮᱭᱟ᱾ ᱱᱚᱣᱟ ᱠᱚ ᱥᱮᱫ ᱛᱮ ᱡᱚᱢ ᱠᱟᱹᱴᱤᱡ ᱠᱚᱱᱴᱨᱳᱞ ᱦᱩᱭᱩᱜᱼᱟ᱾ ᱥᱚᱨᱠᱟᱨ ᱯᱟᱦᱴᱟ ᱠᱷᱚᱱ ᱡᱟᱦᱟᱸ ᱢᱟᱹᱱᱢᱤ ᱵᱷᱟᱹᱞᱟᱹᱭ ᱡᱳᱡᱚᱱᱟ ᱠᱚ ᱢᱮᱱᱟᱜ, ᱚᱱᱟ ᱠᱚᱦᱚᱸ ᱢᱤᱫ ᱢᱤᱫ ᱛᱮ ᱡᱟᱣᱜᱮ ᱩᱪᱷᱟᱹᱱ ᱟᱠᱟᱱᱟ᱾ ᱢᱤᱫ ᱡᱷᱟᱞᱟᱠ᱾ ᱦᱟᱥᱟ ᱥᱟᱶᱟᱨ ᱠᱟᱨᱰ ᱥᱠᱤᱢ ᱥᱮ ᱥᱚᱭᱮᱞ ᱦᱮᱞᱛᱷ ᱠᱟᱨᱰ ᱥᱠᱤᱢ ᱫᱚ ᱡᱚᱛᱚ ᱪᱟᱹᱥᱤ ᱵᱚᱭᱦᱟ ᱠᱚ ᱱᱚᱣᱟ ᱠᱟᱨᱰ ᱛᱟᱞᱟᱛᱮ ᱟᱠᱚᱣᱟᱜ ᱦᱟᱥᱟ ᱨᱮᱱᱟᱜ ᱩᱨᱵᱚᱨ ᱥᱮ ᱜᱩᱱᱟᱜᱩᱱ ᱨᱮᱱᱟᱜ ᱰᱚᱜᱚᱨ ᱯᱷᱟᱨᱪᱟ ᱯᱷᱟᱹᱨᱪᱤ ᱠᱚ ᱧᱟᱢᱟ᱾ ᱟᱨ ᱦᱟᱥᱟ ᱨᱮᱱᱟᱜ ᱴᱮᱥᱴ ᱫᱚ ᱥᱚᱨᱠᱟᱨ ᱵᱟᱝᱠᱷᱟᱱ ᱯᱨᱟᱭᱵᱷᱮᱴ ᱞᱮᱵᱚᱨᱮᱴᱚᱨᱤ ᱨᱮ ᱦᱩᱭᱩᱜᱼᱟ᱾ ᱟᱨ ᱱᱚᱣᱟ ᱦᱟᱥᱟ ᱫᱚᱠᱚ ᱥᱚᱝᱜᱨᱚᱦᱚᱭᱟ ᱠᱨᱤᱥᱤ ᱫᱚᱯᱛᱚᱨ ᱨᱮᱱ ᱟᱫᱷᱤᱠᱟᱨᱤᱠ ᱠᱚ, ᱵᱟᱝᱠᱷᱟᱱ ᱥᱴᱟᱯ ᱠᱚ, ᱟᱨ ᱵᱟᱝᱠᱷᱟᱱ NGO ᱥᱮ ᱮᱡᱮᱱᱥᱤ ᱠᱚ᱾ ᱛᱮᱦᱮᱧ ᱨᱤᱱᱤᱡ ᱯᱮᱲᱟ ᱫᱚ ᱥᱟᱱᱛᱟᱲᱤ ᱟᱠᱷᱲᱟ ᱨᱮᱱᱟᱜ ᱢᱤᱫ ᱧᱩᱢᱟᱱᱟᱜ ᱦᱤᱸᱥ ᱠᱟᱱ ᱜᱮᱭᱟ᱾ ᱡᱩᱫᱟᱹ ᱡᱩᱫᱟᱹ ᱯᱮᱥᱟ ᱨᱮᱱ ᱦᱚᱲ ᱱᱚᱣᱟ ᱦᱤᱸᱥ ᱨᱮᱠᱚ ᱥᱮᱞᱮᱫ ᱟᱠᱟᱱᱟ᱾ ᱢᱤᱫ ᱡᱷᱟᱞᱟᱠ᱾ ᱡᱚᱵᱟ, ᱢᱟ ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱦᱮᱸ, ᱡᱚᱦᱟᱨ᱾ ᱟᱢ ᱫᱚ ᱱᱤᱛᱚᱜ ᱫᱚ ᱪᱮᱫ ᱮᱢ ᱪᱤᱠᱟᱹᱭᱟ? ᱯᱟᱲᱦᱟᱜ ᱠᱟᱹᱱᱟᱹᱧ, ᱥᱮᱨᱮᱧ ᱮᱫᱟᱹᱧ, ᱱᱤᱭᱟᱹ ᱜᱮ᱾ ᱟᱢ ᱴᱷᱮᱱ ᱠᱷᱚᱱᱟᱜ ᱢᱤᱫᱴᱟᱝ ᱥᱟᱱᱛᱟᱲ ᱥᱮᱨᱮᱧ ᱟᱸᱡᱚᱢ ᱟᱞᱮ ᱢᱮ᱾ ᱡᱚᱲ ᱢᱩᱨᱟᱹᱞᱤ ᱡᱚᱲ ᱵᱩᱴᱟᱹ ᱨᱮ ᱧᱚᱦᱚᱲ ᱧᱚᱦᱚᱲ ᱜᱤᱛᱤᱲᱚᱜ ᱯᱟᱹᱨᱥᱤ ᱯᱚᱦᱟ ᱡᱮᱜᱮᱫ ᱯᱚᱨᱚᱭᱚᱜ ᱥᱚᱸᱫᱷᱟᱲ ᱥᱚᱢᱚ ᱠᱟᱸᱫᱚᱲᱚ᱾ ᱟᱭᱢᱟ ᱞᱮᱠᱟᱱ ᱥᱟᱛᱟᱢ ᱟᱛᱮ ᱛᱷᱩᱛᱤ, ᱠᱩᱯᱩᱞᱤ ᱨᱚᱯᱚᱲ, ᱜᱟᱞᱢᱟᱨᱟᱣ ᱠᱚ ᱡᱟᱣᱜᱮ ᱩᱪᱷᱟᱹᱱ ᱟᱠᱟᱱᱟ᱾ ᱠᱩᱯᱩᱞᱤ ᱨᱚᱯᱚᱲ ᱨᱮᱭᱟᱜ ᱢᱤᱫ ᱡᱷᱟᱞᱟᱠ᱾ ᱢᱟᱱᱚᱛᱟᱱ ᱯᱩᱨᱱᱚ ᱪᱚᱱᱫᱨᱚ ᱥᱚᱨᱮᱱ ᱜᱚᱢᱠᱮ, ᱢᱟ ᱥᱟᱱᱛᱟᱲᱤ ᱟᱠᱷᱲᱟ ᱯᱟᱦᱴᱟ ᱥᱮᱱ ᱠᱷᱚᱱ ᱡᱚᱦᱟᱨ᱾ ᱡᱚᱦᱟᱨ᱾ ᱛᱮᱦᱮᱧᱟᱜ ᱜᱟᱞᱢᱟᱨᱟᱣ ᱨᱮᱱᱟᱜ ᱥᱟᱛᱟᱢ ᱫᱚ ᱠᱟᱱᱟ ᱦᱚᱲ ᱦᱚᱯᱚᱱ ᱠᱚᱣᱟᱜ ᱞᱟᱠᱪᱟᱨ ᱩᱯᱨᱩᱢ ᱴᱮᱠᱟᱣ ᱫᱚᱦᱚᱭ ᱟᱨ ᱨᱟᱹᱠᱷᱤ ᱡᱚᱜᱟᱣ᱾ ᱟᱫᱚ ᱱᱚᱜᱼᱚ ᱱᱚᱣᱟ ᱠᱚ ᱨᱟᱹᱠᱷᱤ ᱡᱚᱜᱟᱣ ᱵᱟᱵᱚᱫ ᱛᱮ, ᱡᱤᱭᱟᱹᱲ ᱫᱚᱦᱚ ᱵᱟᱵᱚᱫ ᱛᱮ ᱚᱠᱟ ᱞᱮᱠᱟᱱᱟᱜ ᱠᱟᱹᱢᱤ ᱦᱚᱨᱟ ᱠᱚ ᱦᱟᱛᱟᱣ ᱞᱟᱹᱠᱛᱤᱜ ᱠᱟᱱᱟ ᱢᱮᱱᱛᱮ ᱢᱚᱱᱮᱭᱮᱫᱟ? ᱟᱫᱚ ᱱᱚᱣᱟ ᱞᱟᱠᱪᱟᱨ ᱠᱚᱫᱚ ᱢᱤᱫᱴᱟᱝ ᱪᱟᱨᱪᱟᱣ ᱫᱚ ᱟᱹᱰᱤ ᱡᱟᱹᱨᱩᱲ ᱠᱟᱱ ᱛᱟᱵᱚᱱᱟ᱾ ᱟᱨ ᱟᱵᱚᱣᱟᱜ ᱫᱚ ᱪᱟᱨᱪᱟᱣ ᱨᱮᱱᱟᱜ ᱟᱯᱱᱟᱨ ᱞᱮᱠᱟ ᱛᱮᱫᱚ ᱥᱟᱢᱟᱡᱤᱠ ᱵᱮᱵᱚᱥᱛᱷᱟ ᱜᱮ ᱯᱨᱚᱛᱷᱚᱢ ᱥᱤᱠᱷᱱᱟᱹᱛ ᱨᱮᱱᱟᱜ ᱡᱟᱭᱜᱟ ᱠᱟᱱᱟ᱾ ᱥᱚᱪᱮᱛᱚᱱ ᱟᱹᱜᱩ ᱦᱩᱭᱩᱜᱼᱟ ᱮᱵᱚᱝ ᱪᱟᱨᱪᱟᱣ ᱫᱚᱦᱚ ᱦᱩᱭᱩᱜᱼᱟ᱾ ᱮᱸᱰᱮᱠᱷᱟᱱ ᱜᱮ ᱟᱵᱚ ᱠᱚ ᱛᱟᱞᱟᱨᱮ ᱡᱟᱦᱟᱸ ᱡᱟᱦᱟᱸ ᱟᱹᱰᱤ ᱫᱟᱢᱟᱱ ᱞᱟᱠᱪᱟᱨ ᱠᱚ ᱢᱮᱱᱟᱜᱼᱟ, ᱚᱱᱟ ᱠᱚᱵᱚᱱ ᱵᱟᱧᱪᱟᱣ ᱫᱚᱦᱚ ᱫᱟᱲᱮᱭᱟᱜᱼᱟ᱾ ᱚᱱᱟ ᱞᱮᱠᱟᱛᱮ ᱵᱟᱵᱚᱱ ᱫᱤᱥ ᱦᱩᱫᱤᱥᱟ, ᱛᱟᱦᱚᱞᱮ ᱱᱚᱜᱼᱚ ᱱᱚᱣᱟ ᱢᱤᱫᱴᱟᱝ ᱡᱩᱫᱤ ᱟᱵᱚᱱᱟᱜ ᱜᱷᱟᱴᱛᱤ ᱦᱩᱭ ᱜᱚᱫᱚᱜᱼᱟ, ᱱᱚᱰᱮ ᱠᱷᱟᱱ ᱜᱮ ᱟᱵᱚᱣᱟᱜ ᱠᱤᱱᱛᱩ ᱟᱹᱰᱤ ᱢᱟᱨᱟᱝ ᱢᱤᱫᱴᱟᱝ ᱵᱟᱹᱲᱤᱡ ᱵᱚᱞᱚ᱾ ᱥᱟᱶᱦᱮᱫ ᱟᱠᱷᱲᱟ ᱠᱤᱫᱨᱤ ᱨᱮᱫᱚ ᱠᱟᱹᱦᱱᱤ ᱚᱱᱚᱞᱤᱭᱟᱹ ᱠᱚ ᱟᱠᱚᱣᱟᱜ ᱠᱟᱹᱦᱱᱤ ᱠᱚ ᱟᱬᱛᱤ ᱟᱠᱟᱫᱟ᱾ ᱚᱱᱠᱟᱜᱮ ᱚᱱᱚᱬᱦᱤᱭᱟᱹ ᱠᱚᱦᱚᱸ ᱟᱠᱚᱣᱟᱜ ᱚᱱᱚᱬᱦᱮ ᱠᱚ ᱚᱬᱦᱮ ᱟᱠᱟᱫᱟ᱾ ᱠᱟᱹᱦᱱᱤ ᱨᱮᱭᱟᱜ ᱢᱤᱫ ᱡᱷᱟᱞᱟᱠ᱾ ᱠᱟᱫᱟᱢᱰᱤ ᱟᱛᱳ ᱫᱚ ᱯᱩᱵ ᱱᱟᱠᱷᱟ ᱨᱮ ᱯᱟᱛᱞᱳᱭ ᱜᱟᱰᱟ ᱟᱨ ᱜᱟᱰᱟ ᱦᱟᱱᱟ ᱯᱟᱦᱴᱟ ᱫᱚ ᱢᱟᱱᱰᱤ ᱠᱤᱥᱟᱹᱬ ᱠᱚᱣᱟᱜ ᱟᱦᱟᱨ ᱛᱮ ᱮᱥᱮᱫ ᱦᱮᱱᱟᱜᱼᱟ ᱟᱨ ᱠᱩᱞᱦᱤ ᱠᱷᱚᱱ ᱜᱮ ᱰᱟᱦᱟᱨ ᱪᱟᱞᱟᱣ ᱠᱟᱱᱟ ᱯᱟᱛᱞᱳᱭ ᱜᱟᱰᱟ ᱛᱮ᱾ ᱠᱟᱫᱟᱢᱰᱤ ᱦᱚᱲ ᱟᱛᱳ ᱢᱟᱪᱮᱫ ᱵᱟᱱᱮ ᱢᱟᱹᱡᱷᱤ ᱫᱚᱠᱚ ᱵᱟᱲ ᱠᱟᱫᱮᱭᱟ᱾ ᱢᱟᱪᱮᱫ ᱦᱩᱭ ᱠᱟᱛᱮ ᱥᱟᱨᱟ ᱵᱮᱲᱟ ᱧᱩ ᱛᱮ ᱛᱳᱦᱮᱞ ᱠᱟᱛᱮᱭ ᱛᱟᱦᱮᱱᱟ᱾ ᱟᱛᱳ ᱨᱮᱱ ᱜᱤᱫᱟᱹᱨ ᱠᱚᱫᱚ ᱚᱠᱚᱭ ᱡᱟᱹᱱᱩᱢᱰᱤ, ᱚᱠᱚᱭ ᱫᱚ ᱦᱮᱸᱥᱟᱜᱰᱤ, ᱚᱠᱚᱭ ᱫᱚ ᱟᱨᱦᱚᱸ ᱵᱟᱲᱮᱰᱤ ᱟᱛᱳ ᱥᱠᱩᱞ ᱛᱮᱠᱚ ᱪᱟᱞᱟᱜᱼᱟ ᱚᱞ ᱯᱟᱲᱦᱟᱣ ᱥᱮᱬᱟᱭ ᱞᱟᱹᱜᱤᱫ ᱛᱮ᱾ ᱴᱷᱤᱠ ᱱᱚᱝᱠᱟᱱ ᱛᱟᱠ ᱨᱮᱜᱮ ᱢᱤᱫ ᱞᱚᱭᱟ ᱥᱟᱱᱛᱟᱲ ᱠᱚᱲᱟ ᱵᱤᱵᱮᱠ ᱢᱟᱱᱰᱤ ᱵᱟᱡᱟᱨ ᱯᱟᱨᱚᱢ ᱥᱟᱨᱡᱚᱢᱰᱤ ᱟᱛᱳ ᱨᱮᱱ ᱮᱴᱟᱜ ᱥᱠᱩᱞ ᱠᱷᱚᱱ ᱩᱪᱟᱹᱲ ᱠᱟᱛᱮᱭ ᱦᱮᱡ ᱮᱱᱟ ᱠᱟᱫᱟᱢᱰᱤ ᱟᱛᱳ ᱥᱠᱩᱞ ᱛᱮ᱾ ᱠᱮᱱᱫᱨᱤ ᱵᱮᱜᱚᱨ ᱥᱟᱯᱲᱟᱣ ᱦᱩᱭ ᱟᱠᱟᱱᱟ ᱚᱱᱚᱲᱦᱤᱭᱟᱹ ᱦᱮᱞᱢᱮᱞ ᱦᱚᱸ᱾ ᱢᱤᱫ ᱡᱷᱟᱞᱟᱠ᱾ ᱮᱛᱚᱦᱚᱵ ᱨᱮᱜᱮ ᱴᱤ.ᱥᱤ. ᱵᱟᱥᱠᱮ ᱴᱷᱮᱱ ᱱᱮᱦᱚᱨ ᱛᱟᱦᱮᱱ ᱠᱟᱱᱟ ᱟᱡᱟᱜ ᱚᱱᱚᱬᱦᱮ ᱚᱬᱦᱮ ᱞᱟᱹᱜᱤᱫ᱾ ᱜᱩᱡᱩᱜ ᱟᱨ ᱵᱟᱧᱪᱟᱣ᱾ ᱤᱧᱤᱧ ᱡᱟᱱᱟᱢ ᱟᱠᱟᱱᱟ ᱟᱨ ᱜᱩᱡᱩᱜ ᱦᱚᱧ ᱜᱩᱡᱩᱜᱼᱟ᱾ ᱡᱟᱱᱟᱢ ᱟᱨ ᱜᱩᱡᱩᱜ ᱫᱚ ᱫᱷᱟᱹᱨᱛᱤ ᱨᱮᱱᱟᱜ ᱱᱮᱭᱟᱢ ᱠᱟᱱᱟ᱾ ᱚᱦᱚᱢ ᱢᱮᱱ ᱠᱮᱭᱟ ᱚᱠᱚᱭ ᱛᱤᱱᱨᱮ ᱡᱟᱱᱟᱢᱚᱜᱼᱟᱭ᱾ ᱢᱟᱹᱱᱢᱤᱭᱟᱜ ᱜᱩᱡᱩᱜ ᱦᱚᱸ ᱚᱦᱚᱢ ᱚᱨ ᱟᱴᱚᱠ ᱠᱮᱭᱟ᱾ ᱱᱚᱣᱟ ᱦᱚᱲᱢᱚ ᱡᱤᱣᱤ ᱫᱚ ᱜᱩᱡᱩᱜ ᱞᱟᱹᱜᱤᱫ ᱜᱮ ᱡᱟᱱᱟᱢ ᱟᱠᱟᱱᱟ᱾ ᱱᱤᱛᱚᱜ ᱫᱚ ᱱᱮᱦᱚᱨ ᱛᱟᱦᱮᱱ ᱠᱟᱱᱟ ᱚᱱᱚᱬᱦᱤᱭᱟᱹ ᱪᱤᱱᱢᱚᱭᱤ ᱦᱟᱸᱥᱫᱟ ᱴᱷᱮᱱ ᱟᱡᱟᱜ ᱚᱱᱚᱬᱦᱮ ᱚᱬᱦᱮ ᱞᱟᱹᱜᱤᱫ᱾ ᱚᱱᱚᱬᱦᱮ ᱫᱚ ᱟᱵᱚ ᱫᱤᱥᱚᱢ᱾ ᱢᱟ ᱮᱛᱚᱦᱚᱵ ᱢᱮ᱾ ᱜᱟᱝ ᱜᱟᱰᱟ ᱨᱮᱱᱟᱜ ᱫᱟᱜ ᱛᱮ ᱦᱩᱛᱩᱢ, ᱟᱵᱚ ᱦᱟᱹᱨᱭᱟᱹᱲ ᱫᱤᱥᱚᱢ ᱵᱷᱟᱨᱚᱛ ᱧᱩᱛᱩᱢ᱾ ᱫᱷᱟᱹᱨᱛᱤ ᱟᱭᱳᱣᱟᱜ ᱦᱟᱹᱨᱭᱟᱹᱲ ᱜᱚᱰᱟ, ᱡᱟᱦᱟᱸ ᱨᱮ ᱞᱤᱸᱜᱤᱱ ᱞᱮ ᱞᱮᱸᱜᱮᱫ ᱜᱟᱰᱟ, ᱦᱮᱢᱟᱞ ᱵᱩᱨᱩ ᱟᱹᱥᱤᱥ ᱞᱤᱰᱩᱨ ᱛᱤᱨᱩᱵ, ᱫᱚᱨᱭᱟ ᱫᱟᱜ ᱯᱟᱸᱡᱟ ᱯᱚᱨᱟᱭᱱᱤ ᱟᱹᱨᱩᱵ᱾ ᱱᱤᱛᱚᱜ ᱫᱚ ᱚᱱᱚᱬᱦᱤᱭᱟᱹ ᱥᱩᱱᱤᱞ ᱵᱚᱨᱚᱱ ᱢᱩᱨᱢᱩ ᱟᱡᱟᱜ ᱚᱱᱚᱬᱦᱮ ᱚᱬᱦᱮ ᱞᱟᱹᱜᱤᱫ ᱤᱧ ᱱᱮᱦᱚᱨᱟᱭ ᱠᱟᱱᱟ᱾ ᱚᱱᱚᱬᱦᱮᱭᱟᱜ ᱧᱩᱛᱩᱢ ᱫᱚ ᱥᱟᱹᱢᱩᱫ᱾ ᱥᱟᱹᱢᱩᱫ ᱫᱟᱜ ᱟᱨᱥᱤ ᱞᱮᱠᱟ ᱨᱤᱞᱟᱹᱢᱟᱞᱟ, ᱦᱚᱲᱢᱚ ᱥᱟᱯᱷᱟ, ᱢᱚᱱᱮ ᱡᱤᱣᱤ ᱦᱤᱧᱦᱟᱹᱲ, ᱰᱟᱸᱰᱟ ᱠᱚᱲᱟᱢ ᱡᱚᱠᱷᱟ ᱨᱤᱧ ᱛᱩᱯᱩᱱ᱾ ᱠᱚᱭᱚᱜ ᱟᱹᱪᱩᱨ ᱥᱳᱨ ᱠᱷᱚᱱ ᱥᱟᱺᱜᱤᱧ, ᱛᱤᱥᱤ ᱵᱟᱦᱟ ᱨᱩᱯ ᱫᱟᱜ ᱟᱨ ᱫᱟᱜ᱾ ᱠᱟᱢᱥᱟᱣ ᱥᱟᱫᱚᱢ ᱵᱟᱨᱟᱠ ᱫᱟᱹᱲ ᱟᱹᱜᱩ, ᱦᱮᱞᱠᱟᱣ ᱦᱩᱲᱩ ᱜᱟᱹᱪᱷᱤ ᱩᱢᱡᱷᱟᱹᱣ ᱪᱷᱤᱞᱠᱟᱹᱣ, ᱟᱨᱦᱚᱸ ᱩᱢᱡᱷᱟᱹᱣ ᱪᱷᱤᱞᱠᱟᱹᱣ ᱚᱛᱚᱝ ᱛᱟᱭᱚᱢ, ᱞᱟᱹᱴᱩ ᱠᱟᱹᱴᱤᱡ ᱟᱹᱛᱷᱟᱹᱱ ᱡᱤᱭᱚᱱ ᱰᱟᱦᱟᱨ ᱡᱟᱸᱜᱮ᱾ ᱥᱟᱱᱛᱟᱲᱤ ᱟᱠᱷᱲᱟ ᱠᱷᱚᱱ ᱡᱟᱣᱜᱮ ᱩᱪᱷᱟᱹᱱ ᱟᱠᱟᱱᱟ ᱜᱤᱫᱽᱨᱟᱹ ᱠᱚᱣᱟᱜ ᱟᱠᱷᱲᱟ, ᱡᱩᱣᱟᱹᱱ ᱠᱚᱣᱟᱜ ᱟᱠᱷᱲᱟ, ᱛᱤᱨᱞᱟᱹ ᱠᱚᱣᱟᱜ ᱟᱠᱷᱲᱟ, ᱯᱩᱨᱩᱫᱷᱩᱞ ᱟᱠᱷᱲᱟ ᱦᱚᱸ᱾ ᱜᱤᱫᱽᱨᱟᱹ ᱠᱚᱣᱟᱜ ᱟᱠᱷᱲᱟ ᱢᱤᱨᱩ ᱟᱲᱟᱝ ᱨᱮᱭᱟᱜ ᱢᱤᱫ ᱡᱷᱟᱞᱟᱠ᱾ ᱱᱚᱣᱟ ᱢᱤᱨᱩ ᱟᱲᱟᱝ ᱟᱠᱷᱲᱟ ᱨᱮ ᱚᱠᱚᱭ ᱠᱚᱯᱮ ᱦᱮᱡ ᱥᱮᱴᱮᱨ ᱟᱠᱟᱱ ᱛᱟᱵᱚᱱᱟ, ᱢᱟᱥᱮ ᱢᱤᱫ ᱢᱤᱫ ᱛᱮ ᱧᱩᱛᱩᱢ ᱞᱟᱹᱭ ᱛᱟᱵᱚᱱ ᱯᱮ᱾ ᱤᱧᱟᱹᱜ ᱧᱩᱛᱩᱢ ᱫᱚ ᱟᱨᱥᱟᱞ ᱦᱟᱸᱥᱫᱟ᱾ ᱨᱟᱦᱞᱟ ᱥᱚᱨᱮᱱ᱾ ᱤᱧᱟᱹᱜ ᱧᱩᱛᱩᱢ ᱟᱞᱯᱚᱱᱟ ᱦᱟᱸᱥᱫᱟ᱾ ᱤᱧᱟᱹᱜ ᱧᱩᱛᱩᱢ ᱥᱟᱥᱚᱭᱤ ᱴᱩᱰᱩ᱾ ᱤᱧᱟᱹᱜ ᱧᱩᱛᱩᱢ ᱥᱩᱢᱟᱱᱟ ᱢᱩᱨᱢᱩ᱾ ᱤᱧᱟᱹᱜ ᱧᱩᱛᱩᱢ ᱨᱤᱞᱟᱢᱟᱞᱟ ᱢᱩᱨᱢᱩ᱾ ᱤᱧᱟᱹᱜ ᱧᱩᱛᱩᱢ ᱟᱥᱟ ᱢᱩᱨᱢᱩ᱾ ᱤᱧᱟᱹᱜ ᱧᱩᱛᱩᱢ ᱨᱤᱛ ᱦᱮᱢᱵᱨᱚᱢ᱾ ᱤᱧᱟᱹᱜ ᱧᱩᱛᱩᱢ ᱨᱟᱡᱽ ᱦᱮᱢᱵᱨᱚᱢ᱾ ᱚᱠᱚᱭ ᱚᱱᱚᱬᱦᱮ, ᱥᱮᱨᱮᱧ ᱪᱮᱫ ᱠᱚᱯᱮ ᱥᱟᱯᱲᱟᱣ ᱦᱮᱡ ᱟᱠᱟᱱ ᱛᱟᱵᱚᱱᱟ, ᱡᱷᱚᱛᱚ ᱯᱮ ᱟᱸᱡᱚᱢ ᱟᱵᱚᱱᱟ ᱛᱚ? ᱦᱳᱭ᱾ ᱡᱩᱣᱟᱹᱱ ᱟᱠᱷᱲᱟ ᱨᱮᱭᱟᱜ ᱢᱤᱫ ᱡᱷᱟᱞᱟᱠ᱾ ᱟᱵᱚ ᱥᱚᱢᱟᱡᱽ ᱥᱮᱫ ᱡᱩᱫᱤ ᱵᱚᱱ ᱠᱚᱭᱚᱜᱟ, ᱧᱮᱞᱟᱵᱚᱱ ᱟᱵᱚᱱᱟᱜ ᱚᱞᱚᱜ ᱯᱚᱲᱦᱚᱱ ᱥᱮ ᱞᱤᱴᱟᱨᱮᱥᱤ ᱟᱹᱰᱤ ᱠᱚᱢ ᱜᱮᱭᱟ᱾ ᱟᱹᱛᱩ ᱚᱲᱟᱜ ᱠᱚᱨᱮ ᱟᱹᱰᱤ ᱜᱤᱫᱽᱨᱟᱹ ᱜᱮ ᱦᱩᱰᱤᱧ ᱩᱢᱮᱨ ᱨᱮ ᱵᱤᱨᱫᱟᱹᱜᱟᱲ ᱠᱚ ᱵᱟᱹᱜᱤᱭᱮᱫᱟ᱾ ᱵᱤᱨᱫᱟᱹᱜᱟᱲ ᱫᱚ ᱢᱤᱫᱴᱮᱱ ᱱᱚᱝᱠᱟᱱ ᱴᱷᱟᱶ ᱠᱟᱱᱟ, ᱡᱟᱦᱟᱸ ᱨᱮᱫᱚ ᱢᱟᱹᱱᱢᱤᱭᱟᱜ ᱵᱷᱟᱹᱞᱟᱹᱭ ᱠᱚ ᱪᱮᱫᱚᱜᱼᱟ᱾ ᱡᱮᱞᱮᱠᱟ ᱤᱭᱩᱱᱤᱴᱤ, ᱰᱤᱥᱤᱯᱞᱤᱱ ᱮᱢᱟᱱ ᱛᱮᱭᱟᱜ ᱥᱟᱢᱟᱡᱤᱠ ᱜᱮᱭᱟᱱ ᱧᱟᱢ ᱨᱮᱱᱟᱜ ᱯᱩᱭᱞᱩ ᱩᱛᱟᱹᱨ ᱴᱷᱟᱶ ᱫᱚ ᱵᱤᱨᱫᱟᱹᱜᱟᱲ᱾ ᱤᱱᱟᱹᱛᱮ ᱵᱤᱨᱫᱟᱹᱜᱟᱲ ᱠᱷᱚᱱ ᱡᱟᱦᱟᱸᱭ ᱵᱟᱞᱮ ᱜᱤᱫᱽᱨᱟᱹ ᱧᱤᱨ ᱡᱚᱝ ᱠᱟᱱᱟ ᱠᱚ, ᱡᱟᱹᱥᱛᱤ ᱠᱟᱭᱛᱮ ᱥᱚᱢᱟᱡᱽ ᱨᱮᱱᱟᱜ ᱵᱟᱹᱲᱤᱡ ᱰᱟᱦᱟᱨ ᱜᱮᱠᱚ ᱟᱯᱱᱟᱨ ᱮᱫᱟ᱾ ᱩᱱᱤ ᱵᱤᱨᱫᱟᱹᱜᱟᱲ ᱨᱮ ᱨᱩᱣᱟᱹᱲ ᱟᱹᱜᱩ ᱜᱮ ᱡᱩᱣᱟᱹᱱ ᱠᱚᱣᱟᱜ ᱠᱟᱹᱢᱤ ᱫᱚ᱾ ᱱᱤᱭᱟᱹ ᱦᱚᱸ ᱥᱟᱹᱨᱤ ᱠᱟᱛᱷᱟ ᱠᱟᱱᱟ, ᱞᱟᱡ ᱡᱟᱞᱟᱛᱮ ᱟᱹᱰᱤ ᱩᱛᱟᱹᱨ ᱜᱤᱫᱽᱨᱟᱹ ᱜᱮ ᱚᱞᱚᱜ ᱯᱚᱲᱦᱚᱱ ᱠᱚ ᱵᱟᱹᱜᱤᱭᱮᱫᱟ᱾ ᱢᱮᱱᱠᱷᱟᱱ ᱫᱤᱱᱟᱹᱢ ᱫᱤᱱ ᱢᱤᱰ ᱰᱮ ᱢᱤᱞ ᱮᱢ ᱠᱟᱛᱮ ᱥᱚᱨᱠᱟᱨ ᱵᱟᱦᱟᱫᱩᱨ ᱜᱚᱲᱚᱭ ᱮᱢᱚᱜ ᱠᱟᱱᱟ᱾ ᱤᱱᱟᱹᱛᱮ ᱞᱟᱹᱭ ᱜᱟᱱᱚᱜᱼᱟ, ᱞᱟᱡ ᱡᱟᱞᱟ ᱫᱚ ᱮᱠᱷᱮᱱ ᱥᱩᱢᱩᱝ ᱠᱟᱨᱚᱱ ᱫᱚ ᱵᱟᱝ ᱠᱟᱱᱟ᱾ ᱠᱟᱨᱚᱱ ᱫᱚ ᱦᱩᱭᱩᱜ ᱠᱟᱱᱟ ᱯᱚᱨᱤᱵᱮᱥ᱾ ᱛᱤᱨᱞᱟᱹ ᱟᱠᱷᱲᱟ ᱨᱮᱭᱟᱜ ᱢᱤᱫ ᱡᱷᱟᱞᱟᱠ᱾ ᱛᱮᱦᱮᱧᱟᱜ ᱜᱟᱞᱢᱟᱨᱟᱣ ᱨᱮᱭᱟᱜ ᱵᱤᱥᱚᱭ ᱫᱚ ᱠᱟᱱᱟ ᱟᱭᱳ ᱦᱚᱲ ᱠᱚᱣᱟᱜ ᱵᱟᱨᱟᱵᱟᱨᱤ ᱞᱟᱹᱜᱤᱫ ᱞᱟᱹᱲᱦᱟᱹᱭ᱾ ᱱᱚᱣᱟ ᱵᱤᱥᱚᱭ ᱫᱚ ᱯᱮ ᱵᱷᱟᱜᱽ ᱨᱮᱧ ᱦᱟᱹᱴᱤᱧ ᱟᱠᱟᱫᱟ᱾ ᱯᱟᱹᱦᱤᱞ ᱦᱤᱸᱥ ᱨᱮᱫᱚ ᱵᱚᱱ ᱟᱸᱡᱚᱢᱟ ᱡᱮ ᱵᱷᱟᱨᱚᱛ ᱠᱷᱚᱱ ᱵᱟᱦᱨᱮ ᱫᱤᱥᱚᱢ ᱨᱮ ᱟᱭᱳ ᱦᱚᱲ ᱠᱚᱣᱟᱜ ᱫᱟᱲᱮ ᱟᱨ ᱟᱹᱭᱫᱟᱹᱨᱤ ᱞᱟᱹᱜᱤᱫ ᱪᱮᱫ ᱠᱚ ᱟᱱᱫᱳᱞᱚᱱ ᱦᱩᱭ ᱞᱮᱱᱟ ᱟᱨ ᱪᱮᱫ ᱠᱚ ᱟᱹᱭᱫᱟᱹᱨᱤ ᱠᱚ ᱧᱟᱢ ᱠᱮᱫᱟ᱾ ᱫᱚᱥᱟᱨ ᱦᱤᱸᱥ ᱨᱮᱫᱚ ᱵᱚᱱ ᱟᱸᱡᱚᱢᱟ ᱵᱷᱟᱨᱚᱛ ᱫᱤᱥᱚᱢ ᱨᱮ ᱟᱹᱫᱤᱵᱟᱹᱥᱤ ᱟᱨ ᱥᱟᱱᱛᱟᱞ ᱥᱚᱢᱟᱡᱽ ᱪᱷᱟᱰᱟ ᱮᱴᱟᱜ ᱥᱚᱢᱟᱡᱽ ᱨᱮ ᱟᱭᱳ ᱦᱚᱲ ᱠᱚᱣᱟᱜ ᱦᱟᱞᱚᱛ ᱪᱮᱫ ᱞᱮᱠᱟ ᱛᱟᱦᱮᱸ ᱠᱟᱱᱟ, ᱚᱱᱟ ᱦᱟᱞᱚᱛ ᱠᱷᱚᱱ ᱱᱤᱨᱟᱹᱭ ᱧᱟᱢ ᱞᱟᱹᱜᱤᱫ ᱪᱮᱫ ᱠᱚ ᱟᱨ ᱚᱠᱚᱭ ᱠᱚᱠᱚ ᱠᱟᱹᱢᱤ ᱠᱮᱫᱟ᱾ ᱟᱨ ᱛᱮᱥᱟᱨ ᱦᱤᱸᱥ ᱨᱮᱫᱚ ᱵᱚᱱ ᱟᱸᱡᱚᱢᱟ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱨᱮ ᱟᱭᱳ ᱦᱚᱲ ᱠᱚᱣᱟᱜ ᱟᱹᱭᱫᱟᱹᱨᱤ ᱪᱮᱫ ᱠᱚ ᱢᱮᱱᱟᱜᱼᱟ ᱟᱨ ᱪᱮᱫ ᱞᱮᱠᱟᱛᱮ ᱚᱱᱟ ᱠᱚ ᱫᱚᱦᱚ ᱨᱩᱠᱷᱤᱭᱟᱹ ᱦᱩᱭᱩᱜ ᱛᱟᱵᱚᱱᱟ᱾ ᱯᱩᱨᱩᱫᱷᱩᱞ ᱟᱠᱷᱲᱟ ᱨᱮᱭᱟᱜ ᱢᱤᱫ ᱡᱷᱟᱞᱟᱠ᱾ ᱯᱩᱨᱩᱫᱷᱩᱞ ᱟᱠᱷᱲᱟ ᱨᱮ ᱛᱮᱦᱮᱧ ᱱᱮᱣᱛᱟ ᱦᱩᱭ ᱟᱠᱟᱱᱟ ᱢᱤᱫ ᱯᱩᱨᱩᱫᱷᱩᱞ ᱟᱨ ᱧᱩᱢᱟᱱ ᱥᱟᱶᱛᱟ ᱥᱩᱥᱟᱹᱨᱤᱭᱟᱹ ᱢᱟᱱᱚᱛᱟᱱ ᱟᱥᱩᱛᱳᱥ ᱢᱩᱨᱢᱩ᱾ ᱢᱩᱨᱢᱩ ᱜᱚᱢᱠᱮ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ ᱜᱮ᱾ ᱯᱩᱨᱩᱫᱷᱩᱞ ᱦᱤᱥᱟᱹᱵ ᱛᱮ ᱟᱢᱟᱜ ᱥᱟᱸᱫᱮᱥ ᱫᱚ ᱪᱮᱫ? ᱵᱤᱥᱮᱥ ᱠᱟᱛᱮᱧ ᱢᱮᱱᱟ, ᱟᱵᱚ ᱥᱚᱢᱟᱡᱽ ᱨᱮ ᱡᱟᱦᱟᱸ ᱪᱚᱞᱚᱱ ᱢᱮᱱᱟᱜ, ᱦᱟᱺᱰᱤ ᱯᱟᱹᱣᱨᱟᱹ ᱨᱮᱱᱟᱜ ᱪᱚᱞᱚᱱ, ᱚᱱᱟ ᱠᱷᱚᱱ ᱫᱚ ᱥᱟᱺᱜᱤᱧ ᱨᱮ ᱛᱟᱦᱮᱱ ᱜᱮ ᱵᱩᱜᱤᱭᱟ᱾ ᱠᱟᱨᱚᱱ ᱠᱤᱪᱷᱩ ᱠᱤᱪᱷᱩ ᱨᱳᱜᱽ ᱢᱮᱱᱟᱜᱼᱟ, ᱚᱱᱟ ᱨᱳᱜᱽ ᱨᱮ ᱡᱩᱫᱤ ᱟᱨᱚ ᱦᱟᱺᱰᱤ ᱯᱟᱹᱣᱨᱟᱹ ᱞᱮᱠᱟᱱ ᱡᱤᱱᱤᱥᱮ ᱧᱟᱢᱟ, ᱚᱱᱟ ᱫᱚ ᱟᱹᱰᱤ ᱟᱹᱰᱤ ᱞᱚᱜᱚᱱ ᱛᱮᱜᱮ ᱵᱟᱹᱲᱛᱤ ᱤᱫᱤᱜᱼᱟ᱾ ᱟᱨ ᱮᱢᱚᱱ ᱥᱚᱢᱚᱭ ᱦᱚᱭᱛᱳ ᱦᱤᱡᱩᱜᱼᱟ, ᱚᱱᱟ ᱥᱟᱢᱵᱲᱟᱣ ᱫᱚ ᱢᱩᱥᱠᱤᱞᱚᱜᱼᱟ᱾ ᱟᱨ ᱛᱮᱦᱮᱧ ᱫᱚᱵᱚᱱ ᱵᱟᱲᱟᱭᱮᱫ ᱜᱮᱭᱟ, ᱢᱤᱫᱴᱟᱝ ᱨᱳᱜᱽ ᱞᱮᱱᱠᱷᱟᱱ ᱨᱟᱱ ᱞᱟᱹᱜᱤᱫ ᱛᱮ ᱪᱮᱫ ᱞᱮᱠᱟ ᱯᱚᱭᱥᱟ ᱠᱷᱚᱨᱚᱪᱚᱜᱼᱟ᱾ ᱚᱱᱟ ᱠᱚ ᱩᱭᱦᱟᱹᱨ ᱵᱷᱟᱵᱽᱱᱟ ᱠᱟᱛᱮᱫ ᱤᱧᱟᱹᱜ ᱫᱚ ᱢᱤᱫᱴᱟᱝ ᱥᱟᱱᱟᱢ ᱠᱚᱴᱷᱮᱱ ᱥᱟᱸᱫᱮᱥ, ᱱᱚᱣᱟ ᱠᱚᱛᱮ ᱥᱚᱱᱛᱚᱨ ᱵᱚᱱ ᱛᱟᱦᱮᱱ ᱢᱟ, ᱚᱱᱟ ᱞᱮᱠᱟᱛᱮ ᱟᱵᱚᱣᱟᱜ ᱡᱤᱭᱚᱱ ᱡᱟᱹᱛᱤ ᱵᱚᱱ ᱵᱟᱦᱟᱣ ᱤᱫᱤ ᱛᱟᱵᱚᱱ ᱢᱟ᱾ ᱥᱮᱨᱮᱧ ᱫᱚ ᱫᱚᱠᱠᱷᱤᱱ ᱵᱚᱝᱜᱚ ᱥᱩᱢᱩᱝ ᱫᱚ ᱵᱟᱝ, ᱡᱟᱣᱜᱮ ᱩᱪᱷᱟᱹᱱ ᱟᱠᱟᱱᱟ ᱩᱛᱛᱚᱨ ᱵᱚᱝᱜᱚ ᱨᱮᱭᱟᱜ ᱥᱮᱨᱮᱧ ᱦᱚᱸ᱾ ᱢᱤᱫ ᱡᱷᱟᱞᱟᱠ᱾ ᱵᱟᱱᱟᱢ ᱵᱟᱱᱟᱢ ᱛᱮ ᱵᱟᱱᱟᱢ ᱛᱟᱨ ᱛᱩᱯᱟᱞ ᱨᱮ ᱪᱟᱜ ᱮᱢ ᱨᱟᱨᱟ ᱠᱟᱱ, ᱪᱟᱜ ᱮᱢ ᱨᱟᱨᱟ ᱠᱟᱱ ᱵᱟᱱᱟᱢ ᱨᱟᱡᱟ᱾ ᱪᱟᱜ ᱮᱢ ᱨᱟᱨᱟ ᱠᱟᱱ, ᱪᱟᱜ ᱮᱢ ᱨᱟᱨᱟ ᱠᱟᱱ ᱵᱟᱱᱟᱢ ᱨᱟᱡᱟ᱾ ᱥᱟᱨᱮ ᱟᱠᱟᱱ ᱛᱟᱨ ᱛᱮ, ᱥᱟᱨᱮ ᱟᱠᱟᱱ ᱢᱚᱱᱮ ᱛᱮ, ᱮᱱᱮᱡ ᱢᱮ, ᱥᱮᱨᱮᱧ ᱢᱮ, ᱢᱟᱱᱣᱟ ᱡᱟᱹᱯᱤᱫ, ᱢᱟᱱᱣᱟ ᱮᱵᱷᱮᱱ ᱥᱮᱨᱮᱧ ᱢᱮ, ᱢᱚᱱᱮ ᱟᱞᱚ ᱵᱟᱹᱲᱤᱡ, ᱢᱚᱱᱮ ᱟᱞᱚ ᱵᱟᱹᱲᱤᱡ ᱪᱟᱸᱫᱳ ᱞᱟᱸᱫᱟ᱾ ᱥᱟᱱᱛᱟᱲᱤ ᱟᱠᱷᱲᱟ ᱨᱮᱭᱟᱜ ᱢᱤᱫ ᱧᱩᱢᱟᱱᱟᱜ ᱦᱤᱸᱥ ᱫᱚ ᱜᱟᱭᱟᱱ ᱜᱟᱞᱟᱝ ᱠᱟᱹᱦᱱᱤ᱾ ᱢᱤᱫ ᱡᱷᱟᱞᱟᱠ᱾ ᱥᱤᱢᱚᱞᱮ ᱢᱮᱱ ᱠᱮᱫᱟ, ᱚᱡᱷᱟ ᱜᱚᱢᱠᱮ, ᱢᱚᱬᱮ ᱢᱚᱬᱮ ᱫᱷᱟᱣ ᱵᱟᱹᱦᱩ ᱨᱮᱱ ᱜᱤᱫᱽᱨᱟᱹ ᱵᱟᱹᱲᱤᱡ ᱟᱠᱟᱱᱟ ᱠᱚ᱾ ᱚᱡᱷᱟᱭ ᱢᱮᱱ ᱠᱮᱫᱟ, ᱦᱚᱲ ᱠᱚ ᱵᱟᱹᱲᱤᱡ ᱮᱫᱟ ᱠᱚ ᱦᱳ, ᱡᱟᱱ ᱥᱚᱠᱟ ᱯᱟᱸᱡᱟ ᱠᱚᱯᱮ᱾ ᱟᱢ ᱵᱟᱹᱦᱩ ᱨᱮᱱ ᱜᱤᱫᱽᱨᱟᱹ ᱞᱟᱡ ᱨᱮ ᱵᱟᱥᱟᱜ ᱞᱟᱦᱟ ᱨᱮᱜᱮ ᱵᱚᱸᱜᱟ ᱜᱮᱭ ᱪᱟᱴᱚᱜ ᱡᱚᱢᱮᱫ ᱠᱚᱣᱟ᱾ ᱡᱟᱱ ᱥᱚᱠᱟ ᱴᱷᱮᱱ ᱪᱟᱞᱟᱜ ᱯᱮ᱾ ᱡᱟᱱ ᱥᱚᱠᱷᱟ ᱚᱲᱟᱜ ᱪᱟᱞᱟᱣ ᱠᱟᱛᱮ ᱱᱤᱛ ᱟᱹᱱᱤᱡ ᱵᱩᱡᱽ ᱮᱱᱟ, ᱱᱚᱣᱟ ᱫᱚ ᱦᱚᱲ ᱵᱟᱹᱲᱤᱡ ᱠᱟᱱ ᱜᱮᱭᱟ᱾ ᱱᱩᱭ ᱢᱩ ᱵᱩᱪᱟᱹ ᱪᱷᱤᱛᱟᱹ ᱜᱮᱭ ᱡᱚᱢ ᱪᱟᱵᱟ ᱠᱮᱫ ᱠᱚᱣᱟ ᱜᱤᱫᱽᱨᱟᱹ ᱛᱟᱭ᱾ ᱨᱟᱹᱜᱤ ᱛᱮᱭ ᱥᱩᱥᱩᱨ ᱵᱟᱜ ᱮᱱᱟ ᱥᱤᱢᱚᱞ᱾ ᱮᱠᱟᱞ ᱛᱤᱧ ᱦᱮᱞᱮᱡ ᱩᱛᱟᱹᱨᱮᱭᱟ, ᱱᱚᱝᱠᱟ ᱵᱤᱨ ᱫᱩᱯᱟᱹᱭ ᱛᱟᱭ᱾ ᱩᱱᱤ ᱢᱩ ᱵᱩᱪᱟᱹ ᱪᱷᱤᱛᱟᱹᱣᱟᱜ ᱵᱚᱸᱜᱟ ᱟᱹᱥᱩᱞ ᱠᱟᱛᱮ ᱤᱧᱨᱮᱱ ᱡᱷᱚᱛᱚ ᱜᱤᱫᱽᱨᱟᱹᱭ ᱡᱚᱢ ᱪᱟᱵᱟᱭᱮᱫ ᱠᱚᱣᱟ᱾ ᱵᱟᱹᱧ ᱟᱲᱟᱜ ᱠᱚᱣᱟ, ᱮᱠᱟᱞ ᱛᱤᱧ ᱪᱟᱵᱟ ᱩᱛᱟᱹᱨᱮᱭᱟ᱾ ᱥᱚᱠᱷᱟ ᱚᱲᱟᱜ ᱠᱷᱚᱱ ᱨᱩᱣᱟᱹᱲ ᱠᱟᱛᱮᱫ ᱜᱮ ᱥᱤᱢᱚᱞ ᱟᱭᱟᱜ ᱴᱟᱺᱜᱤᱭ ᱩᱰᱩᱠ ᱠᱮᱫᱟ᱾ ᱟᱛᱩ ᱨᱮᱱ ᱢᱤᱫ ᱵᱟᱨ ᱠᱚᱲᱟ ᱠᱚ ᱯᱟᱹᱣᱨᱟᱹ ᱧᱩ ᱚᱪᱚ ᱠᱟᱛᱮᱫ ᱧᱤᱫᱟᱹ ᱜᱮ ᱪᱷᱤᱛᱟᱹ ᱜᱚᱜᱚᱡ ᱮ ᱪᱟᱞᱟᱣ ᱮᱱᱟ᱾ ᱮ ᱢᱩ ᱵᱩᱪᱟᱹ ᱰᱟᱹᱱ ᱪᱷᱤᱛᱟᱹ, ᱵᱚᱸᱜᱟ ᱟᱹᱥᱩᱞ ᱪᱷᱤᱛᱟᱹ, ᱩᱰᱩᱠᱚᱜ ᱢᱮ᱾ ᱛᱮᱦᱮᱧ ᱫᱚᱞᱟᱝ ᱢᱟᱜ ᱜᱚᱡ ᱢᱮᱭᱟ᱾ ᱟᱡ ᱨᱮᱱ ᱜᱟᱛᱮ ᱠᱚᱦᱚᱸ ᱜᱩᱞ ᱠᱚ ᱫᱷᱩᱨᱟᱹᱣ ᱟᱠᱟᱱᱟ᱾ ᱡᱷᱤᱡᱵᱤᱱ! ᱯᱚᱴᱤᱭᱟ! ᱡᱷᱤᱡᱵᱤᱱ! ᱮ ᱯᱚᱴᱤᱭᱟ! ᱠᱟᱯᱟᱴ ᱥᱟᱰᱤ ᱛᱮ ᱯᱚᱴᱤᱭᱟ ᱥᱟᱞᱟᱜ ᱪᱷᱤᱛᱟᱹ ᱦᱚᱸᱭ ᱮᱵᱷᱮᱱ ᱟᱠᱟᱱᱟ᱾ ᱩᱱᱠᱤᱱ ᱫᱚ ᱫᱚᱢᱮ ᱠᱤᱱ ᱵᱚᱛᱚᱨᱚᱜ ᱠᱟᱱᱟ᱾ ᱚᱲᱟᱜ ᱯᱩᱠᱟᱹᱨ ᱠᱷᱚᱱ ᱫᱩᱣᱟᱹᱨ ᱥᱮᱱ ᱠᱤᱱ ᱠᱚᱭᱚᱜ ᱠᱮᱫᱟ᱾ ᱠᱟᱹᱯᱤ ᱛᱟᱲᱣᱟᱨᱤ ᱟᱛᱮᱫ ᱥᱤᱢᱚᱞ ᱛᱟᱠᱚ ᱠᱚ ᱦᱮᱡ ᱟᱠᱟᱱᱟ᱾ ᱟᱛᱩ ᱨᱮ ᱱᱮᱛᱟᱨ ᱫᱚ ᱵᱤᱡᱽᱞᱤ ᱵᱟᱹᱛᱤ ᱦᱚᱛᱮᱡ ᱛᱮ ᱡᱚᱛᱚ ᱜᱮ ᱢᱟᱨᱥᱟᱞ ᱧᱮᱞ ᱧᱟᱢᱚᱜ ᱠᱟᱱᱟ᱾ ᱞᱩᱠᱩᱫ ᱞᱩᱠᱩᱫ ᱪᱷᱤᱛᱟᱹ᱾ ᱯᱚᱴᱮᱭᱟ ᱫᱚᱭ ᱵᱩᱡᱽ ᱫᱟᱨᱟᱢ ᱠᱮᱫᱟ᱾ ᱢᱮᱱ ᱠᱮᱫᱟᱭ, ᱮᱜᱳ, ᱥᱤᱢᱚᱞ ᱛᱟᱠᱚ ᱛᱮᱦᱮᱧ ᱟᱛᱳ ᱦᱚᱲ ᱠᱚ ᱟᱛᱮᱫ ᱥᱚᱠᱷᱟ ᱚᱲᱟᱜ ᱠᱚ ᱪᱟᱞᱟᱣ ᱞᱮᱱᱟ᱾ ᱤᱧ ᱦᱚᱸᱠᱚ ᱢᱮᱛᱟᱫᱤᱧ ᱛᱟᱦᱮᱸᱫ᱾ ᱠᱟᱹᱢᱤ ᱡᱚᱦᱚᱫ ᱛᱮ ᱵᱟᱹᱧ ᱪᱟᱞᱟᱣ ᱞᱮᱱᱟ᱾ ᱡᱟᱹᱱᱤᱡ ᱟᱢ ᱜᱮᱠᱚ ᱫᱩᱥᱟᱹᱣ ᱟᱠᱟᱫ ᱢᱮᱭᱟ᱾ ᱚᱱᱟ ᱛᱮᱠᱚ ᱮᱜᱮᱨ ᱮᱫᱟ᱾ ᱟᱵᱚ ᱜᱚᱜᱚᱡ ᱠᱚ ᱦᱮᱡ ᱟᱠᱟᱱᱟ᱾ ᱪᱮᱫ ᱦᱩᱭᱩᱜᱼᱟ ᱜᱚ ᱱᱤᱛᱚᱜ ᱫᱚ? ᱪᱮᱫ ᱞᱟᱝ ᱪᱤᱠᱟᱹᱭᱟ? ᱦᱚᱲ ᱦᱚᱯᱚᱱᱟᱜ ᱯᱚᱨᱚᱵᱽ ᱯᱤᱦᱟᱹ ᱠᱚ ᱵᱟᱠᱷᱨᱟᱛᱮ ᱚᱠᱛᱮ ᱚᱠᱛᱮ ᱩᱪᱷᱟᱹᱱ ᱟᱠᱟᱱᱟ ᱧᱩᱢᱟᱱᱟᱜ ᱥᱟᱸᱫᱮᱥ ᱨᱟᱦᱟ ᱨᱩᱯᱟᱹᱞᱤ᱾ ᱥᱚᱦᱨᱟᱭ ᱨᱮᱭᱟᱜ ᱢᱤᱫ ᱡᱷᱟᱞᱟᱠ᱾ ᱥᱚᱦᱨᱟᱭ ᱨᱮᱭᱟᱜ ᱨᱟᱹᱥᱠᱟᱹ ᱨᱮ ᱜᱟᱹᱭ ᱰᱟᱝᱨᱟ ᱠᱟᱰᱟ ᱠᱚᱦᱚᱸ ᱨᱟᱹᱥᱠᱟᱹ ᱫᱚ ᱵᱷᱤᱡᱟᱹᱣ ᱟᱠᱚᱣᱟ᱾ ᱟᱸᱡᱚᱢ ᱜᱚᱫᱚᱜᱼᱟ ᱠᱷᱟᱸᱜᱚᱲᱤᱭᱟᱹ ᱥᱮ ᱪᱟᱨᱦᱟᱣ ᱠᱚᱣᱟᱜ ᱨᱩ ᱥᱮᱨᱮᱧ ᱟᱨ ᱠᱩᱞᱠᱩᱞᱤ᱾ ᱳᱦᱤᱨᱮ ᱫᱟᱸᱥᱟᱭ ᱢᱟ ᱯᱟᱨᱚᱢᱮᱱ, ᱥᱚᱦᱨᱟᱭ ᱢᱟ ᱵᱚᱞᱚᱭᱮᱱ, ᱳᱦᱤᱨᱮ ᱟᱞᱚᱢ ᱨᱟᱜᱟ ᱵᱷᱚᱜᱚᱵᱚᱛᱤ ᱜᱟᱭᱚ ᱨᱮ᱾ ᱟᱢ ᱞᱟᱹᱜᱤᱫ ᱥᱟᱡᱟᱣ ᱟᱠᱟᱱ ᱵᱷᱚᱜᱚᱵᱚᱛᱤ ᱜᱟᱭ᱾ ᱡᱟᱣ ᱥᱤᱸᱜᱮ ᱢᱟᱦᱟ ᱩᱪᱷᱟᱹᱱᱚᱜ ᱠᱟᱱᱟ ᱟᱸᱡᱚᱢᱤᱭᱟᱹ ᱟᱠᱷᱲᱟ᱾ ᱱᱚᱣᱟ ᱨᱮ ᱡᱮᱞᱮᱠᱟ ᱪᱤᱴᱷᱤ ᱥᱟᱠᱟᱢ ᱨᱮᱭᱟᱜ ᱛᱮᱞᱟ ᱮᱢᱚᱜᱚᱜ ᱠᱟᱱᱟ, ᱱᱮᱦᱚᱨ ᱥᱮᱨᱮᱧ ᱩᱪᱷᱟᱹᱱᱚᱜ ᱠᱟᱱᱟ, ᱫᱤᱥ ᱦᱩᱫᱤᱥ ᱨᱮᱭᱟᱜ ᱚᱞ ᱠᱚ ᱯᱟᱲᱦᱟᱣ ᱦᱩᱭᱩᱜ ᱠᱟᱱᱟ, ᱚᱱᱠᱟᱜᱮ ᱢᱚᱬᱮ ᱜᱚᱴᱟᱝ ᱠᱩᱠᱞᱤ ᱮᱢᱚᱜᱚᱜ ᱠᱟᱱᱟ᱾ ᱟᱨ ᱡᱚᱛᱷᱟᱛ ᱛᱮᱞᱟ ᱮᱢ ᱠᱟᱛᱮᱫ ᱡᱟᱦᱟᱸᱭ ᱠᱚᱠᱚ ᱡᱤᱛᱠᱟᱹᱨᱚᱜ ᱠᱟᱱᱟ, ᱩᱱᱠᱩ ᱫᱚ ᱥᱟᱱᱛᱟᱲᱤ ᱟᱠᱷᱲᱟ ᱠᱷᱚᱱ ᱟᱠᱚᱣᱟᱜ ᱠᱟᱛᱷᱟ ᱞᱟᱹᱭ ᱨᱮᱱᱟᱜ ᱫᱟᱣ ᱠᱚ ᱧᱟᱢ ᱮᱫᱟ᱾ ᱚᱱᱟ ᱨᱮᱭᱟᱜ ᱜᱮ ᱢᱤᱫ ᱡᱷᱟᱞᱟᱠ᱾ ᱛᱮᱦᱮᱧ ᱨᱤᱱᱤᱡ ᱯᱮᱲᱟ ᱦᱤᱸᱥ ᱨᱮ ᱛᱮᱦᱮᱧ ᱫᱚ ᱱᱮᱣᱛᱟ ᱦᱩᱭ ᱠᱟᱱᱟ ᱠᱩᱠᱞᱤ ᱛᱮᱞᱟ ᱦᱤᱸᱥ ᱨᱮ ᱡᱤᱛᱠᱟᱹᱨᱤᱡ ᱢᱟᱱᱚᱛᱟᱱ ᱨᱟᱡᱮᱱᱫᱨᱚᱱᱟᱛᱷ ᱦᱮᱢᱵᱨᱚᱢ᱾ ᱦᱮᱢᱵᱨᱚᱢ ᱜᱚᱢᱠᱮ, ᱫᱮ ᱡᱚᱦᱟᱨ᱾ ᱢᱟ, ᱤᱧ ᱯᱟᱦᱴᱟ ᱠᱷᱚᱱ ᱦᱚᱸ ᱡᱚᱦᱟᱨ᱾ ᱟᱪᱪᱷᱟ, ᱱᱚᱜᱼᱚᱭ ᱡᱮ ᱠᱩᱠᱞᱤ ᱛᱮᱞᱟ ᱦᱤᱸᱥ ᱨᱮ ᱡᱤᱛᱠᱟᱹᱨᱚᱜ ᱞᱟᱹᱜᱤᱫ ᱪᱮᱫ ᱞᱮᱠᱟ ᱠᱟᱛᱮᱢ ᱥᱟᱯᱲᱟᱣ ᱞᱮᱱᱟ? ᱥᱟᱯᱲᱟᱣ ᱫᱚ ᱵᱷᱟᱜᱮ ᱜᱤᱧ ᱥᱟᱯᱲᱟᱣ ᱞᱮᱱᱟ᱾ ᱵᱤᱵᱷᱤᱱᱱᱚ ᱯᱚᱛᱨᱤᱠᱟ ᱠᱚ, ᱵᱳᱭ ᱠᱚ, ᱚᱱᱟ ᱠᱚᱧ ᱯᱟᱲᱦᱟᱣ ᱞᱟᱜᱼᱟ᱾ ᱮᱵᱚᱝ ᱫᱤᱱᱟᱹᱢ ᱜᱮ ᱥᱟᱱᱛᱟᱲᱤ ᱟᱠᱷᱲᱟ ᱫᱚᱧ ᱟᱸᱡᱚᱢ ᱤᱫᱤᱭᱮᱫᱟ᱾ ᱦᱚᱸᱜᱼᱚ ᱱᱚᱝᱠᱟ ᱠᱟᱛᱮᱧ ᱥᱟᱯᱲᱟᱣ ᱟᱠᱟᱱᱟ ᱟᱨᱠᱤ᱾ ᱵᱟᱰᱟᱭ ᱜᱮᱭᱟᱵᱚᱱ, ᱪᱟᱸᱫᱚ ᱨᱮᱱᱟᱜ ᱫᱚᱥᱟᱨ ᱟᱨ ᱯᱩᱱᱟᱜ ᱧᱩᱦᱩᱢ ᱢᱟᱦᱟ ᱨᱮ ᱩᱪᱷᱟᱹᱱᱚᱜ ᱠᱟᱱᱟ ᱜᱟᱭᱟᱱ᱾ ᱜᱟᱭᱟᱱ ᱨᱮᱭᱟᱜ ᱢᱤᱫ ᱡᱷᱟᱞᱟᱠ᱾ ᱡᱟᱹᱱ ᱵᱤᱫᱽᱫᱟᱹ ᱥᱮᱬᱟ ᱠᱟᱛᱮ ᱵᱮᱴᱟ ᱵᱮᱴᱟ ᱠᱟᱱᱟᱢ᱾ ᱟᱢᱤᱧ ᱵᱮᱴᱟ ᱫᱚᱧ ᱵᱟᱝ ᱠᱟᱱᱟ᱾ ᱡᱟᱹᱱ ᱵᱤᱫᱽᱫᱟᱹ ᱥᱮᱬᱟ ᱠᱟᱛᱮ ᱤᱧ ᱜᱮ ᱪᱮᱫᱟᱜ ᱵᱟᱢ ᱡᱚᱢ ᱞᱤᱫᱤᱧᱟ? ᱪᱮᱫᱟᱜ ᱵᱟᱢ ᱡᱚᱢ ᱞᱤᱫᱤᱧᱟ? ᱱᱚᱝᱠᱟᱱ ᱟᱨᱦᱚᱸ ᱟᱭᱢᱟ ᱞᱮᱠᱟᱱ ᱟᱠᱷᱲᱟ ᱟᱛᱮᱫ ᱥᱟᱱᱛᱟᱲᱤ ᱟᱠᱷᱲᱟ ᱫᱚ ᱢᱤᱫ ᱥᱮᱨᱢᱟᱭ ᱛᱟᱲᱟᱢ ᱯᱟᱨᱚᱢ ᱠᱮᱫᱟ᱾ ᱱᱚᱝᱠᱟ ᱜᱮ ᱥᱟᱱᱟᱢ ᱠᱚᱜᱮ ᱡᱤᱭᱚᱱ ᱨᱮᱱᱟᱜ ᱟᱭᱢᱟ ᱞᱮᱠᱟᱱ ᱛᱚᱦᱚᱫ ᱦᱟᱲᱟᱜ ᱟᱨ ᱥᱩᱞᱩᱠ ᱱᱤᱨᱟᱹᱭ ᱛᱟᱞᱟᱛᱮ ᱛᱚᱸᱜᱮ ᱥᱮᱨᱢᱟ ᱫᱚᱵᱚᱱ ᱯᱟᱨᱚᱢ ᱠᱮᱫᱟ᱾ ᱜᱟᱯᱟ ᱠᱷᱚᱱ ᱫᱚ 2020 ᱥᱟᱞ ᱨᱮ ᱯᱟᱹᱣᱲᱤ ᱵᱚᱱ ᱫᱚᱦᱚᱭᱟ᱾ ᱵᱤᱛᱟᱹᱣᱮᱱ ᱥᱮᱨᱢᱟ ᱨᱮᱭᱟᱜ ᱟᱹᱱᱟᱹᱭᱠᱟᱹᱣ ᱠᱷᱚᱱ ᱥᱮᱪᱮᱫ ᱦᱟᱛᱟᱣ ᱠᱟᱛᱮ ᱫᱟᱨᱟᱠᱟᱱ ᱱᱟᱣᱟ ᱥᱮᱨᱢᱟ ᱦᱚᱸ ᱥᱩᱞᱩᱠ ᱱᱤᱨᱟᱹᱭ ᱛᱮ ᱱᱟᱭᱛᱮ ᱱᱟᱯᱟᱭ ᱛᱮ ᱯᱟᱨᱚᱢᱚᱜᱼᱟ᱾ ᱱᱚᱣᱟ ᱜᱮ ᱥᱟᱱᱛᱟᱲᱤ ᱟᱠᱷᱲᱟ ᱨᱮᱭᱟᱜ ᱪᱟᱸᱫᱚ ᱴᱷᱮᱱ ᱱᱮᱦᱚᱨ ᱫᱚ᱾ ᱥᱟᱱᱟᱢ ᱟᱸᱡᱚᱢᱤᱭᱟᱹ ᱠᱚ ᱫᱟᱨᱟᱠᱟᱱ 2020 ᱥᱮᱨᱢᱟ ᱨᱮᱭᱟᱜ ᱛᱷᱩᱢ, ᱟᱹᱥᱤᱥ ᱟᱨ ᱢᱟᱹᱱ ᱟᱸᱡᱽᱞᱮ ᱥᱟᱱᱛᱟᱲᱤ ᱟᱠᱷᱲᱟ ᱯᱟᱦᱴᱟ ᱠᱷᱚᱱ ᱞᱮ ᱪᱟᱞ ᱟᱯᱮ ᱠᱟᱱᱟ᱾ ᱱᱟᱯᱟᱭ ᱛᱟᱦᱮᱱ ᱛᱟᱵᱚᱱ ᱯᱮ᱾ ᱢᱟ ᱡᱚᱦᱟᱨ᱾ ᱟᱸᱡᱚᱢ ᱠᱮᱫ ᱛᱟᱵᱚᱱᱟᱯᱮ ᱫᱤᱥᱟᱹ ᱨᱩᱣᱟᱹᱲ ᱟᱠᱷᱲᱟ᱾ ᱥᱟᱯᱲᱟᱣ ᱞᱮᱫᱟᱭ ᱟᱠᱟᱥᱵᱟᱬᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾